ᱦᱮᱞᱳ᱾ ᱦᱮᱸ, ᱦᱮᱸ, ᱟᱸᱡᱚᱢᱮᱫᱼᱟ ᱞᱤᱧ᱾ ᱛᱚ ᱞᱟᱹᱭ ᱫᱟᱹᱧ ᱥᱟᱱᱟᱢ ᱟᱹᱫᱤᱵᱟᱹᱥᱤ ᱛᱚ ᱵᱟᱝᱜᱮ, ᱟᱫᱚ ᱚᱱᱟ ᱢᱟ ᱱᱟᱦᱟᱜ ᱱᱚᱰᱮ ᱢᱟ ᱱᱟᱦᱟᱜ ᱱᱚᱝᱠᱟᱜ ᱠᱟᱱᱟ ᱛᱚ, ᱥᱟᱹᱨᱤ ᱫᱷᱚᱨᱚᱢ ᱦᱚᱲ ᱡᱩᱫᱤ ᱠᱚ ᱢᱮᱱᱮᱫᱼᱟ ᱢᱩᱱᱰᱟᱹ ᱠᱚᱣᱟᱜ ᱠᱟᱱᱟ, ᱦᱮᱸ᱾ ᱮᱱᱠᱷᱟᱱ ᱟᱹᱞᱤᱧ ᱦᱚᱸᱞᱤᱧ ᱨᱚᱲᱮᱫᱼᱟ, ᱚᱱᱟ ᱫᱚ ᱢᱩᱱᱰᱟᱹ ᱠᱚᱣᱟᱜ ᱠᱟᱱᱟ᱾ ᱟᱨ ᱥᱟᱹᱨᱤ ᱫᱷᱚᱨᱚᱢ ᱫᱚ ᱮᱠᱮᱱ ᱥᱟᱱᱛᱟᱲ ᱢᱚᱛᱚ ᱠᱚ ᱠᱷᱚᱡᱚᱜ ᱠᱟᱱᱟ, ᱟᱨ ᱟᱢ ᱫᱚ ᱪᱮᱫ ᱞᱮᱠᱟᱨᱮ 720 ᱴᱤ ᱟᱹᱫᱤᱵᱟᱹᱥᱤ ᱢᱮᱥᱟᱭᱮᱫ ᱠᱚ ᱛᱟᱵᱚᱱᱟ? ᱚᱱᱟ ᱜᱮ ᱠᱟᱹᱴᱤᱡ ᱟᱫᱚ ᱵᱟᱝᱜᱮ, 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 ᱥᱟᱨᱱᱟ ᱫᱷᱚᱨᱚᱢ ᱫᱚ ᱥᱟᱱᱛᱟᱲ ᱠᱚᱣᱟᱜ ᱠᱟᱱᱟ᱾ ᱥᱟᱱᱛᱟᱲ ᱠᱚᱣᱟᱜ ᱠᱟᱱᱟ᱾ ᱟᱫᱚ ᱦᱳᱭ᱾ ᱥᱟᱱᱛᱟᱲ ᱫᱷᱚᱨᱚᱢ, ᱱᱚᱣᱟ ᱥᱟᱱᱛᱟᱲ ᱠᱚᱣᱟᱜ ᱠᱟᱱ ᱫᱚ ᱛᱤᱥ ᱠᱷᱚᱱ ᱮᱦᱚᱵ ᱟᱠᱟᱱᱟ ᱱᱚᱣᱟ ᱥᱟᱨᱱᱟ ᱫᱷᱚᱨᱚᱢ ᱫᱚ? ᱚᱸᱰᱮ ᱵᱷᱤᱰᱤᱭᱳ ᱞᱤᱧ ᱨᱚᱲ ᱟᱠᱟᱫᱼᱟ᱾ ᱵᱷᱤᱰᱤᱭᱳ ᱨᱮ ᱨᱚᱲ ᱢᱮᱱᱟᱜᱼᱟ᱾ ᱨᱚᱲ ᱢᱟᱛᱚ ᱧᱟᱢᱚᱜ ᱠᱟᱱ᱾ ᱟᱹᱞᱤᱧ ᱫᱚ ᱚᱱᱟ ᱰᱤᱵᱮᱴ ᱨᱮᱫᱚ ᱵᱟᱹᱞᱤᱧ ᱦᱤᱡᱩᱜᱼᱟ, ᱠᱩᱞᱤ ᱠᱩᱯᱩᱞᱤ ᱨᱮᱫᱚ ᱟᱹᱞᱤᱧ ᱫᱚ ᱵᱟᱹᱞᱤᱧ ᱦᱤᱡᱩᱜᱼᱟ᱾ ᱡᱮ ᱟᱹᱞᱤᱧᱟᱜ ᱡᱩᱫᱤ ᱵᱷᱤᱰᱤᱭᱳ ᱯᱮ ᱠᱩᱥᱤᱭᱟᱜᱼᱟ, ᱠᱩᱥᱤᱭᱟᱜᱼᱟ ᱯᱮ, ᱵᱟᱯᱮ ᱠᱩᱥᱤᱭᱟᱜᱼᱟ, ᱚᱱᱟ ᱦᱚᱸ ᱴᱷᱤᱠ ᱜᱮᱭᱟ᱾ ᱵᱟᱝᱠᱷᱟᱱ ᱢᱟᱛᱚ ᱟᱢ ᱫᱚ ᱮᱲᱮ ᱜᱮᱛᱚᱢ ᱯᱨᱚᱪᱟᱨᱮᱫ ᱛᱟᱵᱚᱱᱟ ᱱᱚᱣᱟ ᱢᱟᱛᱚ᱾ ᱵᱟᱝᱟ, ᱮᱲᱮ ᱯᱨᱚᱪᱟᱨ, ᱚᱱᱮ ᱚᱠᱚᱭ ᱮᱲᱮ ᱢᱮᱱᱟᱭ, ᱩᱱᱤ ᱟᱡ ᱮ ᱮᱲᱮ ᱢᱮᱱ ᱫᱟᱲᱮᱭᱟᱜᱼᱟ᱾ ᱦᱮᱸ? ᱵᱟᱝ ᱜᱚᱢᱠᱮ, ᱫᱷᱚᱨᱚᱢ ᱯᱨᱚᱪᱟᱨ ᱱᱤᱭᱮ ᱫᱚ ᱟᱵᱮᱱ ᱫᱚ ᱵᱷᱤᱰᱤᱭᱳ ᱫᱚ ᱵᱟᱵᱮᱱ ᱵᱮᱱᱟᱣ ᱫᱟᱲᱮᱭᱟᱜᱼᱟ᱾ ᱩᱞᱴᱟᱹ ᱯᱟᱞᱴᱟ ᱨᱚᱲ ᱞᱟᱹᱜᱤᱫ ᱫᱚ ᱵᱷᱤᱰᱤᱭᱳ ᱵᱟᱵᱮᱱ ᱵᱮᱱᱟᱣ ᱫᱟᱲᱮᱭᱟᱜᱼᱟ᱾ ᱟᱵᱮᱱ ᱡᱟᱦᱟᱸ ᱵᱷᱤᱰᱤᱭᱳ ᱵᱮᱱ ᱵᱮᱱᱟᱣᱟ, ᱚᱱᱟ ᱫᱚ ᱴᱷᱤᱠ ᱴᱷᱟᱠ ᱵᱮᱱᱟᱣ ᱞᱟᱜᱟᱜᱼᱟ᱾ ᱴᱷᱤᱠ ᱟᱪᱷᱮ? ᱦᱳᱭᱛᱳ ᱚᱸᱰᱮ ᱫᱚ ᱮᱲᱮ ᱥᱮ ᱥᱟᱹᱨᱤ ᱚᱞ ᱟᱠᱟᱱᱟ, ᱚᱱᱟ ᱵᱤᱱ ᱧᱮᱞᱟ ᱛᱚ᱾ ᱵᱤᱥᱚᱭ ᱠᱟᱱᱟ᱾ ᱟᱨ ᱠᱩᱠᱞᱤ ᱨᱮᱭᱟᱜ ᱛᱮᱞᱟ ᱫᱚ ᱮᱢᱚᱜ ᱛᱮᱜᱮ ᱦᱩᱭᱩᱜ ᱛᱟᱢᱟ ᱜᱚᱢᱠᱮ᱾ ᱠᱩᱠᱞᱤ ᱨᱮᱭᱟᱜ ᱛᱮᱞᱟ ᱫᱚ ᱮᱢᱚᱜ ᱛᱮᱜᱮ ᱦᱩᱭᱩᱜ ᱛᱟᱢᱟ᱾ ᱟᱹᱵᱤᱱ ᱫᱚ ᱚᱸᱰᱮ ᱜᱮ ᱧᱮᱞ ᱵᱤᱱ, ᱟᱹᱞᱤᱧ ᱫᱚᱞᱤᱧ ᱥᱟᱨᱱᱟ ᱫᱷᱚᱨᱚᱢ ᱦᱚᱲ ᱠᱟᱱᱟ, ᱟᱹᱵᱤᱱ ᱵᱤᱱ ᱥᱟᱹᱨᱤ ᱫᱷᱚᱨᱚᱢ ᱦᱚᱲ ᱠᱟᱱᱟ, ᱚᱱᱟ ᱥᱟᱞᱟᱜ ᱫᱚ ᱟᱹᱞᱤᱧᱟᱜ ᱫᱚ ᱡᱟᱦᱟᱱᱟᱜ ᱵᱟᱝ ᱠᱟᱱᱟ᱾ ᱟᱹᱵᱤᱱ ᱚᱠᱟ ᱫᱷᱚᱨᱚᱢ ᱵᱤᱱ ᱢᱟᱱᱟᱣᱟ, ᱚᱱᱟ ᱫᱚ ᱢᱟᱱᱟᱣ ᱵᱤᱱ᱾ ᱦᱮᱸ ᱥᱮ? ᱛᱟᱦᱚᱞᱮ ᱪᱮᱫᱟᱜ ᱥᱟᱱᱛᱟᱲ ᱦᱚᱲ ᱫᱚᱢ ᱦᱚᱦᱚ ᱠᱟᱱᱟ ᱡᱮ ᱥᱟᱨᱱᱟ ᱫᱷᱚᱨᱚᱢ ᱨᱮ ᱦᱤᱡᱩᱜ ᱛᱟᱵᱚᱱ ᱯᱮ? ᱥᱟᱨᱱᱟ ᱨᱮᱭᱟᱜ ᱯᱟᱨᱤᱵᱷᱟᱥᱟ ᱡᱩᱫᱤ ᱵᱟᱹᱵᱤᱱ ᱵᱟᱰᱟᱭᱟ, ᱟᱨᱮ ᱵᱟᱹᱵᱩ, ᱥᱟᱨᱱᱟ ᱥᱟᱱᱛᱟᱲᱤ ᱰᱤᱠᱥᱚᱱᱟᱨᱤ ᱨᱮᱜᱮ ᱵᱟᱹᱱᱩᱜᱼᱟ᱾ ᱮᱱᱠᱷᱟᱱ ᱫᱚ ᱦᱟᱸᱜ ᱵᱟᱹᱵᱤᱱ ᱜᱟᱱᱟ᱾ ᱥᱟᱱᱛᱟᱲ ᱥᱚᱵᱫᱚ, ᱥᱟᱱᱛᱟᱲ ᱚᱵᱷᱤᱫᱷᱟᱱ ᱨᱮᱜᱮ ᱥᱟᱨᱱᱟ ᱠᱟᱛᱷᱟ ᱵᱟᱹᱱᱩᱜᱼᱟ᱾ ᱟᱨ ᱪᱮᱫ ᱮᱢ ᱢᱮᱱᱮᱫ ᱛᱟᱵᱚᱱᱟ ᱟᱢ ᱫᱚ ᱡᱮ ᱟᱠᱠᱷᱚᱨᱤᱠ ᱚᱱᱟ ᱨᱮᱱᱟᱜ ᱚᱨᱛᱷᱚ ᱡᱩᱫᱤ ᱵᱟᱢ ᱵᱟᱲᱟᱭᱟ? ᱥᱟᱨᱱᱟ ᱫᱚ ᱥᱟᱱᱛᱟᱲᱟᱜ ᱫᱷᱚᱨᱚᱢ ᱠᱟᱱᱟ᱾ ᱟᱹᱞᱤᱧ ᱫᱚ ᱚᱠᱟ ᱞᱮᱠᱟ ᱠᱟᱛᱮ ᱜᱚᱢᱠᱮ, ᱚᱱᱟ ᱚᱠᱟ ᱞᱮᱠᱟ ᱠᱟᱛᱮ ᱦᱩᱭᱱᱟ ᱱᱟᱥᱮᱱᱟᱜ ᱞᱟᱹᱭ ᱵᱷᱤᱰᱤᱭᱳ ᱞᱤᱧ ᱨᱚᱲ ᱟᱠᱟᱫ, ᱵᱷᱤᱰᱤᱭᱳ ᱨᱮ ᱨᱚᱲ ᱟᱠᱟᱱᱟ᱾ ᱟᱢᱟᱜ ᱚᱱᱟ ᱵᱷᱤᱰᱤᱭᱳ ᱫᱚᱞᱮ ᱟᱸᱡᱚᱢ ᱟᱠᱟᱫᱟ, ᱚᱱᱟ ᱞᱮᱠᱟᱛᱮ ᱟᱢ ᱫᱚᱢ ᱢᱮᱱ ᱟᱠᱟᱫᱟ ᱥᱟᱹᱨᱤ ᱫᱷᱚᱨᱚᱢ ᱫᱚ ᱢᱩᱱᱰᱟᱹ ᱠᱚᱣᱟᱜ ᱠᱟᱱᱟ ᱟᱨ ᱥᱟᱨᱱᱟ ᱫᱷᱚᱨᱚᱢ ᱫᱚ ᱛᱟᱢᱟᱢ ᱥᱟᱱᱛᱟᱲ ᱠᱚᱣᱟᱜ ᱠᱟᱱᱟ᱾ ᱟᱢᱟᱜ ᱵᱷᱤᱰᱤᱭᱳ ᱨᱮ ᱱᱚᱝᱠᱟᱢ ᱨᱚᱲ ᱟᱠᱟᱫᱟ᱾ ᱟᱹᱵᱤᱱ ᱦᱚᱸᱛᱚ, ᱟᱯᱮ ᱦᱚᱸᱛᱚ ᱯᱮ ᱢᱮᱱᱮᱜᱼᱟ ᱢᱩᱱᱰᱟᱹ ᱠᱚᱣᱟᱜ ᱠᱟᱱᱟ ᱥᱟᱨᱱᱟ ᱫᱷᱚᱨᱚᱢ᱾ ᱦᱮᱸ, ᱟᱫᱚ ᱟᱸᱡᱚᱢ ᱞᱮᱢ, ᱟᱸᱡᱚᱢ᱾ ᱚᱱᱟ ᱫᱚ ᱦᱚᱧᱦᱟᱨ ᱨᱮᱭᱟᱜ ᱥᱚᱢᱯᱚᱨᱠᱚ ᱠᱟᱱᱟ, ᱟᱞᱚᱢ ᱨᱚᱲᱟ᱾ ᱟᱹᱵᱤᱱ, ᱟᱹᱞᱤᱧ ᱫᱚ ᱟᱞᱚᱢ ᱨᱚᱲᱟ᱾ ᱦᱳᱭ, ᱚᱱᱟ ᱫᱚ ᱥᱟᱱᱛᱟᱲᱟᱜ ᱫᱚ ᱥᱟᱱᱛᱟᱲ ᱞᱮᱠᱟ ᱠᱟᱛᱮ ᱨᱚᱲ ᱢᱮ᱾ ᱟᱫᱚ ᱱᱚᱝᱠᱟᱜ ᱠᱟᱱᱟ, ᱜᱟᱞᱢᱟᱨᱟᱣ ᱫᱚ ᱱᱚᱝᱠᱟᱜ ᱠᱟᱱᱟ᱾ ᱟᱞᱮ ᱞᱮ ᱞᱟᱹᱭ ᱦᱚᱪᱚᱭᱮᱫᱟ, ᱥᱟᱨᱱᱟ ᱫᱚ ᱢᱩᱱᱰᱟᱹ ᱠᱚᱣᱟᱜ ᱠᱟᱱᱟ, ᱚᱱᱟ ᱨᱮᱭᱟᱜ ᱟᱞᱮ ᱫᱚ ᱯᱩᱨᱩᱵ ᱞᱮ ᱮᱢᱟᱢᱟ᱾ ᱟᱨ ᱟᱢ ᱡᱟᱦᱟᱸᱢ ᱢᱮᱱ ᱦᱚᱪᱚᱭᱮᱫᱟ, ᱥᱟᱹᱨᱤ ᱫᱷᱚᱨᱚᱢ ᱫᱚ ᱢᱩᱱᱰᱟᱹ ᱠᱚᱣᱟᱜ ᱠᱟᱱᱟ᱾ ᱯᱩᱨᱩᱵ ᱠᱟᱛᱮ ᱞᱤᱧ ᱨᱚᱲ ᱟᱠᱟᱫ, ᱚᱱᱟ ᱧᱮᱞ ᱯᱮ ᱱᱟᱜ᱾ ᱱᱚᱰᱮ ᱫᱚ ᱠᱮᱨᱮ ᱠᱮᱴᱮ᱾ ᱵᱟᱝ, ᱚᱱᱟ ᱫᱚ ᱟᱢ ᱫᱚ ᱵᱷᱩᱞ ᱮᱢ ᱞᱟᱹᱭ ᱠᱟᱫᱟ ᱜᱚᱢᱠᱮ᱾ ᱮ ᱱᱤᱥᱟᱜᱚᱨ ᱵᱟᱹᱵᱩ, ᱦᱟᱯᱮ, ᱦᱟᱯᱮ᱾ ᱮ ᱱᱤᱥᱟᱜᱚᱨ ᱵᱟᱹᱵᱩ, ᱦᱟᱯᱮ᱾ ᱞᱟᱹᱭᱫᱤᱧ, ᱟᱢᱮᱢ ᱥᱟᱨᱱᱟᱢ ᱞᱟᱹᱭ ᱠᱟᱫ ᱛᱟᱵᱚᱱᱟ, ᱴᱷᱤᱠ ᱜᱮᱭᱟ, ᱱᱟᱯᱟᱭ᱾ ᱟᱫᱚ ᱟᱢ ᱱᱟᱜ ᱥᱚᱢᱟᱭ ᱵᱟᱹᱵᱩ ᱤᱫᱤ ᱠᱟᱛᱮ ᱱᱟᱜ ᱠᱟᱹᱴᱤᱡ ᱮᱢ ᱨᱚᱲ ᱟᱠᱟᱫ ᱛᱟᱵᱚᱱᱟ, ᱦᱮᱸ? ᱦᱳᱭ, ᱦᱳᱭ᱾ ᱦᱮᱸ ᱥᱮ? ᱟᱫᱚ ᱤᱧ, ᱟᱢ ᱡᱩᱫᱤ ᱚᱱᱟ ᱵᱷᱤᱰᱤᱭᱳ ᱨᱮ ᱥᱚᱢᱟᱭ ᱵᱟᱹᱵᱩ ᱤᱫᱤ ᱠᱟᱛᱮ ᱡᱩᱫᱤ ᱵᱟᱢ ᱨᱚᱲ ᱠᱮᱛᱟ ᱵᱚᱱᱟ, ᱛᱟᱦᱞᱮ ᱚᱥᱩᱵᱤᱫᱷᱟ ᱵᱟᱝ ᱛᱟᱦᱮᱸ ᱠᱟᱱᱟ᱾ ᱟᱫᱚ ᱥᱚᱢᱟᱭ ᱵᱟᱹᱵᱩ ᱟᱛᱮ ᱡᱚᱠᱷᱚᱱᱮᱢ ᱨᱚᱲ ᱠᱟᱫᱟ, ᱛᱟᱦᱞᱮ ᱱᱟᱜ ᱜᱚᱢᱠᱮ ᱛᱚ ᱠᱟᱹᱴᱤᱡ ᱨᱚᱲ ᱫᱚ ᱞᱟᱜᱟᱣᱟᱢ ᱜᱮᱭᱟ, ᱡᱚᱵᱟᱵ ᱫᱚ ᱞᱟᱜᱟᱣᱟᱢ ᱜᱮᱭᱟ᱾ ᱠᱟᱨᱚᱱ ᱛᱮᱦᱮᱧ ᱡᱩᱫᱤ ᱤᱧ ᱟᱢ ᱤᱫᱤ ᱠᱟᱛᱮᱧ ᱨᱚᱲ ᱠᱮᱛᱮᱭᱟ ᱥᱮ ᱟᱨᱦᱚᱸ ᱡᱟᱦᱟᱸᱭ ᱠᱚ ᱤᱫᱤ ᱠᱟᱛᱮᱧ ᱤᱫᱤ ᱠᱮᱭᱟ, ᱢᱮᱱᱠᱷᱟᱱ ᱩᱱᱠᱩ ᱨᱮᱱ ᱡᱟᱦᱟᱸᱭ ᱚᱱᱩᱜᱟᱢᱤ ᱦᱮᱱᱟᱜ ᱟᱠᱟᱫ ᱠᱚᱣᱟ ᱥᱮ ᱩᱱᱠᱩ ᱨᱮᱱ ᱡᱟᱦᱟᱸᱭ ᱥᱟᱯᱳর্ᱴᱟᱨ ᱢᱮᱱᱟᱜ ᱠᱚᱣᱟ, ᱩᱱᱠᱩ ᱫᱚ ᱠᱩᱠᱞᱤ ᱠᱚ ᱫᱚᱦᱚ ᱫᱟᱲᱮᱭᱟᱜ ᱜᱮᱭᱟ᱾ ᱛᱮᱦᱮᱧ ᱟᱢ ᱡᱚᱠᱷᱚᱱ ᱱᱩᱭ ᱥᱚᱢᱟᱭ ᱵᱟᱹᱵᱩ ᱤᱫᱤ ᱠᱟᱛᱮᱢ ᱨᱚᱲ ᱟᱠᱟᱫ ᱛᱟᱵᱚᱱᱟ, ᱥᱚᱢᱟᱭ ᱵᱟᱹᱵᱩᱢ ᱢᱮᱱ ᱠᱟᱫᱮᱭᱟ ᱪᱮᱫ ᱛᱮᱫ ᱦᱚᱸ ᱵᱟᱭ ᱵᱟᱰᱟᱭᱟ᱾ ᱟᱪᱪᱷᱟ, ᱟᱫᱚ ᱚᱠᱟ ᱴᱷᱮᱱ ᱵᱟᱭ ᱵᱟᱰᱟᱭᱟ, ᱚᱱᱟ ᱛᱚ ᱟᱢ ᱛᱚ ᱯᱩᱥᱴᱟᱹᱣ ᱞᱟᱜᱟᱣ ᱟᱢ ᱦᱩᱭᱩᱜᱼᱟ ᱥᱮ? ᱠᱟᱨᱚᱱ ᱫᱤᱥᱚᱢ ᱦᱚᱲ, ᱟᱢ ᱡᱚᱠᱷᱚᱱ ᱥᱳᱥᱟᱞ ᱢᱤᱰᱤᱭᱟ ᱨᱮᱢ ᱨᱚᱲᱮᱫ ᱛᱟᱵᱚᱱᱟ, ᱫᱤᱥᱚᱢ ᱦᱚᱲ ᱠᱚ ᱨᱚᱲᱟ᱾ ᱚᱸᱰᱮ ᱫᱚᱞᱤᱧ ᱯᱩᱥᱴᱟᱹᱣ ᱟᱠᱟᱫ ᱪᱮᱫ ᱵᱟᱭ ᱜᱟᱱ ᱟᱠᱟᱫ᱾ ᱦᱮᱸ, ᱟᱫᱚ ᱴᱷᱤᱠ ᱜᱮᱭᱟ, ᱟᱢᱮᱢ ᱯᱩᱥᱴᱟᱹᱣ ᱠᱟᱫᱟ, ᱚᱱᱟ ᱜᱮ ᱱᱟᱜ, ᱚᱱᱟ ᱯᱩᱥᱴᱟᱹᱣᱴᱟᱜ ᱚᱠᱟ ᱴᱷᱮᱱ ᱵᱟᱭ ᱜᱟᱱ ᱠᱟᱫᱟ, ᱟᱢ ᱚᱱᱟ ᱛᱚ ᱠᱞᱤᱭᱟᱨᱚᱜ ᱦᱩᱭᱩᱜ ᱛᱟᱢᱟ ᱥᱮ, ᱟᱢ ᱛᱚ ᱠᱞᱤᱭᱟᱨ ᱵᱟᱹᱱᱩᱜ ᱟᱠᱟᱫ ᱢᱮᱭᱟ᱾ ᱟᱢᱮᱢ ᱞᱟᱹᱭ ᱟᱠᱟᱫ ᱛᱟᱵᱚᱱᱟ ᱢᱤᱫᱴᱮᱱ ᱠᱟᱛᱷᱟ ᱡᱮ ᱥᱚᱢᱟᱭ ᱵᱟᱹᱵᱩ ᱫᱚ ᱪᱮᱫ ᱛᱮᱫ ᱦᱚᱸ ᱵᱟᱭ ᱵᱟᱰᱟᱭᱟ᱾ ᱛᱟᱨ ᱢᱟᱱᱮ ᱟᱹᱰᱤ ᱢᱟᱨᱟᱝ ᱠᱟᱛᱷᱟᱢ ᱨᱚᱲ ᱟᱠᱟᱫ ᱛᱟᱵᱚᱱᱟ ᱚᱸᱰᱮ ᱫᱚ᱾ ᱢᱟᱱᱮ ᱠᱟᱨᱚᱱ ᱟᱢ ᱡᱩᱫᱤ ᱠᱷᱟᱹᱞᱤᱢ ᱞᱟᱹᱭ ᱠᱮᱭᱟ ᱥᱟᱨᱱᱟ ᱫᱷᱚᱨᱚᱢ ᱫᱚ ᱥᱟᱱᱛᱟᱲᱟᱜ ᱠᱟᱱᱟ, ᱤᱧᱟᱹᱜ ᱩᱭᱦᱟᱹᱨ ᱛᱮ ᱱᱚᱣᱟᱧ ᱞᱟᱹᱭᱫᱟ, ᱤᱧᱟᱹᱜ ᱡᱩᱠᱛᱤ ᱛᱮ ᱚᱱᱟᱧ ᱞᱟᱹᱭᱫᱟ, ᱚᱱᱟ ᱫᱚᱧ ᱵᱟᱛᱟᱣ ᱛᱟᱢᱟ ᱜᱚᱢᱠᱮ᱾ ᱚᱱᱟ ᱫᱚ ᱡᱷᱚᱛᱚ ᱦᱚᱲ ᱜᱮᱠᱚ ᱵᱟᱛᱟᱣᱟ, ᱠᱤᱱᱛᱩ ᱢᱤᱫᱴᱟᱝ ᱦᱚᱲ ᱡᱚᱠᱷᱚᱱᱮᱢ ᱠᱟᱣᱩᱱᱴᱟᱨ ᱮ ᱠᱟᱱᱟ, ᱟᱸᱡᱚᱢ ᱢᱮ, ᱟᱸᱡᱚᱢ ᱛᱟᱵᱚᱱ ᱢᱮ, ᱟᱸᱡᱚᱢ ᱛᱟᱵᱚᱱ ᱢᱮ, ᱡᱚᱠᱷᱚᱱ ᱢᱤᱫᱴᱟᱝ ᱦᱚᱲᱮᱢ ᱠᱟᱣᱩᱱᱴᱟᱨ ᱮ ᱠᱟᱱᱟ, ᱮᱱᱠᱷᱟᱱ ᱩᱱᱤᱭᱟᱜ ᱫᱚ ᱯᱩᱨᱟᱹ ᱯᱨᱩᱯᱷ ᱟᱛᱮ ᱟᱢ ᱞᱟᱹᱭ ᱫᱚᱨᱠᱟᱨ, ᱢᱟᱱᱮ ᱞᱟᱜᱟᱣ, ᱡᱩᱫᱤ ᱞᱟᱹᱭ ᱦᱩᱭᱩᱜ ᱛᱟᱢᱟ, ᱱᱚᱣᱟ ᱫᱚ, ᱱᱚᱣᱟ ᱜᱮ ᱥᱤᱥᱴᱮᱢ ᱠᱟᱱ ᱛᱟᱵᱚᱱᱟ, ᱱᱚᱣᱟ ᱜᱮ ᱱᱤᱭᱚᱢ ᱠᱟᱱᱟ, ᱱᱚᱣᱟ ᱜᱮ ᱟᱹᱭᱤᱱ ᱠᱟᱱᱟ᱾ ᱱᱚᱣᱟ ᱫᱚ ᱵᱟᱛᱟᱣ ᱦᱩᱭᱩᱜ ᱛᱟᱢᱟ ᱜᱚᱢᱠᱮ᱾ ᱟᱪᱪᱷᱟ, ᱤᱧᱤᱧ ᱞᱟᱹᱭᱮᱫ ᱛᱟᱵᱚᱱᱟ ᱵᱟᱹᱵᱩ, ᱠᱟᱹᱴᱤᱡ ᱛᱷᱤᱨᱚᱜ ᱯᱮ᱾ ᱥᱚᱢᱟᱭ ᱠᱤᱥᱠᱩ ᱫᱚ ᱮᱢᱱᱤ ᱛᱮᱫᱚ ᱥᱟᱹᱨᱤ ᱫᱷᱚᱨᱚᱢ ᱨᱮᱱᱟᱜ ᱯᱨᱚᱪᱟᱨ ᱜᱩᱨᱩ ᱫᱚ ᱵᱟᱭ ᱠᱟᱱᱟ᱾ ᱡᱟᱦᱟᱸᱭ ᱡᱟᱦᱟᱸ ᱛᱤᱱᱟᱹᱜ ᱠᱚ ᱠᱩᱠᱞᱤᱭᱮᱭᱟ, ᱡᱷᱚᱛᱚ ᱠᱩᱠᱞᱤ ᱨᱮᱱᱟᱜ ᱛᱮᱞᱟᱭ ᱮᱢᱟ᱾ ᱱᱩᱭ ᱥᱚᱢᱟᱭ ᱠᱤᱥᱠᱩ ᱥᱟᱹᱨᱤ ᱫᱷᱚᱨᱚᱢ ᱨᱮᱱᱟᱜ ᱜᱨᱚᱱᱛᱷᱚ ᱯᱩᱛᱷᱤ ᱥᱟᱹᱨᱤ ᱫᱷᱚᱨᱚᱢ ᱨᱮᱱᱟᱜ ᱯᱩᱛᱷᱤ ᱡᱚᱢᱥᱤᱢ ᱵᱤᱱᱛᱤ ᱚᱞ ᱠᱟᱫᱟ ᱵᱟᱝᱞᱟ ᱛᱮ, ᱵᱟᱝᱞᱟ ᱡᱟᱹᱛᱤ ᱠᱚ ᱵᱟᱰᱟᱭ ᱦᱚᱪᱚ ᱞᱟᱹᱜᱤᱫ ᱛᱮ ᱵᱟᱝᱞᱟ ᱛᱮ ᱚᱞ ᱠᱟᱫᱟᱭ᱾ ᱩᱱᱤᱭᱟᱜ 10-12ᱴᱤ ᱯᱩᱛᱷᱤ ᱢᱮᱱᱟᱜᱼᱟ, ᱥᱟᱱᱛᱟᱲᱤ ᱥᱟᱦᱤᱛᱛᱚ ᱨᱮ ᱡᱷᱚᱛᱚ ᱨᱮ ᱯᱩᱨᱚᱥᱠᱟᱨ ᱯᱩᱨᱚᱥᱠᱨᱤᱛᱚ᱾ ᱚᱱᱛᱮ ᱫᱚ ᱦᱟᱸᱜ ᱵᱟᱹᱞᱤᱧ ᱪᱟᱞᱟᱜ ᱠᱟᱱᱟ, ᱟᱹᱞᱤᱧ ᱫᱚ ᱥᱟᱦᱤᱛᱛᱚ ᱧᱟᱢ ᱟᱠᱟᱫ ᱡᱮ ᱵᱟᱝᱟ, ᱟᱹᱞᱤᱧ ᱫᱚ ᱯᱨᱟᱠᱨᱤᱛᱤᱠ ᱨᱮᱱᱟᱜ ᱞᱤᱧ ᱪᱟᱞᱟᱜ ᱠᱟᱱᱟ᱾ ᱫᱷᱚᱨᱚᱢ ᱠᱟᱛᱷᱟ ᱡᱚᱠᱷᱚᱱ ᱟᱢ ᱥᱚᱢᱟᱡᱽ ᱠᱤᱥᱠᱩᱢ ᱨᱚᱲᱮ ᱠᱟᱱᱟ, ᱥᱚᱢᱟᱡᱽ ᱠᱤᱥᱠᱩ ᱛᱤᱱᱟᱹᱜ ᱟᱹᱠᱤᱞᱟᱱ ᱦᱚᱲ ᱠᱟᱱᱟ, ᱛᱤᱱᱟᱹᱜ ᱵᱩᱫᱟᱱ ᱦᱚᱲ ᱠᱟᱱᱟ, ᱚᱱᱟ ᱥᱚᱢᱵᱚᱱᱫᱷᱮ ᱵᱟᱝ ᱵᱟᱲᱟᱭ ᱚᱱᱟ ᱫᱚ ᱱᱟᱜ ᱟᱯᱮ ᱞᱟᱹᱜᱤᱫ ᱟᱹᱠᱤᱞᱟᱱ ᱦᱚᱲ ᱠᱟᱱᱟᱭ ᱛᱚ᱾ ᱟᱪᱪᱷᱟ, ᱟᱪᱪᱷᱟ, ᱴᱷᱤᱠ ᱜᱮᱭᱟ, ᱞᱚᱠᱠᱷᱚᱱ ᱵᱟᱹᱵᱩ, ᱚᱱᱟ ᱢᱟ ᱟᱯᱮ ᱞᱟᱹᱜᱤᱫ ᱟᱹᱠᱤᱞᱟᱱ ᱦᱚᱲ ᱠᱟᱱᱟᱭ᱾ ᱡᱚᱛᱚ ᱦᱚᱲ ᱟᱞᱚᱯᱮ ᱨᱚᱲᱟ᱾ ᱡᱚᱛᱚ ᱦᱚᱲ ᱵᱟᱠᱷᱨᱟ ᱟᱹᱠᱤᱞᱟᱱ ᱫᱚ ᱵᱟᱵᱚ ᱦᱩᱭᱩᱜ ᱫᱚ᱾ ᱞᱚᱠᱠᱷᱚᱱ ᱵᱟᱹᱵᱩ, ᱟᱹᱵᱤᱱ ᱠᱟᱹᱴᱤᱡ ᱟᱢ ᱞᱮᱠᱟᱱ ᱵᱚᱦᱚᱜ ᱨᱩᱸᱰᱟᱹ ᱴᱷᱮᱱ ᱜᱮ ᱩᱱᱤ ᱫᱚ ᱟᱹᱠᱤᱞᱟᱱ ᱫᱚ ᱵᱟᱝ ᱠᱟᱱᱟ, ᱟᱢ ᱞᱮᱠᱟᱱ ᱵᱚᱦᱚᱜ ᱨᱩᱸᱰᱟᱹ᱾ ᱵᱩᱡᱽ ᱠᱮᱫᱟᱢ? ᱴᱷᱤᱠ ᱜᱮᱭᱟ᱾ ᱱᱩᱭ ᱥᱚᱢᱟᱭ ᱵᱟᱹᱵᱩ ᱤᱫᱤ ᱠᱟᱛᱮᱢ ᱨᱚᱲ ᱠᱟᱫᱟ, ᱤᱧ ᱞᱟᱹᱭᱫᱟ ᱟᱢ ᱡᱟᱦᱟᱸ ᱜᱮ ᱨᱚᱲ ᱢᱮ, ᱮᱱᱟᱝ ᱠᱷᱚᱱᱤᱧ ᱞᱟᱹᱭᱮᱫ ᱛᱟᱵᱚᱱᱟ, ᱟᱢ ᱯᱩᱨᱟᱹ ᱯᱨᱩᱯᱷ ᱟᱛᱮ ᱡᱩᱫᱤ ᱵᱟᱢ ᱨᱚᱲᱟ, ᱢᱤᱫᱴᱟᱝ ᱢᱟᱱᱮ ᱵᱟᱢ ᱨᱚᱲ ᱫᱟᱲᱮᱭᱟᱜᱼᱟ, ᱛᱟᱦᱚᱞᱮ ᱠᱷᱟᱱ ᱫᱚ ᱩᱱᱤ ᱥᱚᱢᱵᱚᱱᱫᱷᱮ ᱟᱢ ᱟᱞᱚᱢ ᱨᱚᱲ ᱛᱟᱵᱚᱱᱟ᱾ ᱪᱮᱫᱟᱜ? ᱠᱟᱨᱚᱱ ᱱᱚᱣᱟ ᱫᱚ ᱫᱤᱥᱚᱢ ᱛᱟᱞᱟᱨᱮ ᱩᱪᱷᱟᱹᱱᱚᱜ ᱠᱟᱱᱟ, ᱦᱩᱰᱤᱧ ᱦᱩᱰᱤᱧ ᱡᱤᱱᱤᱥ ᱫᱚ ᱵᱟᱝ ᱠᱟᱱᱟ, ᱢᱤᱫᱴᱟᱝ ᱫᱷᱚᱨᱚᱢ ᱥᱮᱱᱴᱤᱢᱮᱱᱴ ᱟᱛᱮᱢ ᱨᱚᱲᱮᱫ ᱛᱟᱵᱚᱱᱟ ᱛᱚ᱾ ᱛᱮᱦᱮᱧ ᱡᱩᱫᱤ ᱤᱧ ᱟᱢ ᱟᱛᱮ ᱜᱤᱧ ᱨᱚᱲᱟ, ᱢᱮᱱᱠᱷᱟᱱ ᱤᱧ ᱯᱷᱩᱞᱯᱷᱤᱞ ᱡᱩᱫᱤ ᱯᱨᱩᱯᱷ ᱵᱟᱝ ᱛᱟᱦᱮᱱ ᱛᱤᱧᱟ, ᱚᱱᱟ ᱨᱚᱲ ᱫᱚ ᱢᱟᱱᱮ ᱤᱧ ᱚᱯᱚᱨᱟᱫᱷ ᱢᱮᱱᱛᱮ ᱢᱚᱱᱮᱜᱼᱟ ᱠᱚ, ᱟᱨ ᱱᱚᱣᱟ ᱫᱚ ᱚᱯᱚᱨᱟᱫᱷ ᱜᱮ ᱠᱟᱱᱟ ᱟᱨᱠᱤ᱾ ᱛᱟᱦᱚᱞᱮ ᱟᱢ ᱛᱮᱦᱮᱧ, ᱦᱮᱸ, ᱛᱮᱦᱮᱧ ᱡᱮ ᱱᱚᱣᱟᱢ ᱨᱚᱲ ᱟᱠᱟᱫ ᱛᱟᱵᱚᱱᱟ, ᱛᱮᱦᱮᱧ ᱡᱩᱫᱤ ᱟᱢ ᱠᱷᱟᱹᱞᱤ ᱡᱩᱫᱤᱢ ᱞᱟᱹᱭ ᱠᱮᱭᱟ ᱡᱮ ᱤᱧᱟᱹᱜ ᱩᱭᱦᱟᱹᱨ ᱛᱮ ᱡᱮ ᱱᱚᱣᱟ ᱡᱩᱠᱛᱤ ᱦᱮᱱᱟᱜᱼᱟ, ᱥᱟᱨᱱᱟ ᱫᱷᱚᱨᱚᱢ ᱠᱟᱱᱟ, ᱱᱚᱣᱟ ᱦᱮᱱᱟᱜᱼᱟ, ᱚᱱᱟ ᱫᱚᱧ ᱵᱟᱛᱟᱣ ᱠᱮᱛᱟᱢᱟ ᱜᱚᱢᱠᱮ᱾ ᱢᱮᱱᱠᱷᱟᱱ ᱛᱮᱦᱮᱧ ᱟᱢ ᱢᱤᱫᱴᱟᱝ ᱡᱚᱠᱷᱚᱱ ᱱᱩᱱ ᱢᱟᱨᱟᱝ ᱦᱚᱲᱮᱢ ᱫᱟᱭᱤ ᱠᱟᱱᱟ, ᱛᱟᱦᱚᱞᱮ ᱟᱢ ᱚᱱᱟ ᱯᱨᱩᱯᱷ ᱞᱟᱜᱟᱣ ᱦᱩᱭᱩᱜ ᱛᱟᱢᱟ ᱚᱠᱟ ᱴᱷᱮᱱ ᱫᱟᱭᱤ᱾ ᱟᱨ ᱟᱫᱚ ᱱᱤᱛᱚᱜ ᱮᱢ ᱞᱟᱹᱭᱮᱫ ᱛᱟᱵᱚᱱᱟ ᱡᱮ ᱵᱟᱝ, ᱤᱧ ᱫᱚ ᱵᱷᱤᱰᱤᱭᱳ ᱨᱤᱧ ᱨᱚᱲ ᱠᱟᱫᱟ᱾ ᱟᱫᱚ ᱵᱷᱤᱰᱤᱭᱳ ᱨᱮᱜᱮᱢ ᱨᱚᱲ ᱠᱟᱫᱟ, ᱵᱷᱤᱰᱤᱭᱳ ᱨᱮ ᱦᱟᱛᱮ ᱠᱷᱟᱹᱛᱤᱨ ᱜᱮ ᱛᱮᱦᱮᱧ ᱟᱢ ᱴᱷᱮᱱ ᱞᱮ ᱥᱚᱨᱟᱥᱚᱨᱤ ᱞᱮ ᱨᱚᱲ ᱮᱫᱟ᱾ ᱛᱮᱦᱮᱧ ᱟᱢ ᱡᱟᱦᱟᱸ ᱠᱚᱢ ᱨᱚᱲ ᱟᱠᱟᱫ ᱛᱟᱵᱚᱱᱟ, ᱚᱱᱟ ᱨᱚᱲ ᱛᱤᱱᱟᱹᱜ ᱡᱚᱛᱷᱟᱛᱟ, ᱚᱱᱟ ᱟᱢ ᱱᱚᱰᱮ ᱟᱢ ᱤᱭᱟᱹ ᱦᱩᱭᱩᱜ ᱛᱟᱢᱟ, ᱚᱱᱟ ᱯᱨᱚᱢᱟᱱ ᱮᱢ ᱦᱩᱭᱩᱜ ᱛᱟᱢᱟ, ᱯᱩᱨᱟᱹᱣ ᱦᱩᱭᱩᱜ ᱛᱟᱢᱟ᱾ ᱟᱹᱞᱤᱧ ᱫᱚ ᱱᱟᱜ ᱚᱸᱰᱮ ᱜᱮ ᱮᱱᱥᱟᱨ ᱠᱚ, ᱠᱚᱥᱪᱟᱱ ᱠᱚ᱾ ᱟᱨ ᱚᱸᱰᱮᱱᱟᱜ ᱫᱚ ᱵᱟᱝ, ᱚᱸᱰᱮ ᱫᱚ ᱵᱟᱹᱱᱩᱜ ᱠᱟᱫᱟ᱾ ᱛᱮᱦᱮᱧᱮᱢ ᱞᱟᱹᱭ ᱠᱮᱫᱟ ᱥᱚᱢᱟᱭ ᱵᱟᱹᱵᱩ ᱫᱚ ᱪᱮᱫ ᱛᱮᱫ ᱦᱚᱸ ᱵᱟᱭ ᱵᱟᱰᱟᱭᱟ᱾ ᱛᱟᱦᱚᱞᱮ ᱵᱟᱭ ᱵᱟᱰᱟᱭ ᱠᱷᱟᱱ ᱫᱚ ᱚᱠᱟ ᱴᱷᱮᱱ ᱵᱟᱭ ᱵᱟᱰᱟᱭᱟ, ᱚᱱᱟ ᱞᱟᱹᱭ ᱛᱟᱵᱚᱱ ᱢᱮ ᱢᱟ᱾ ᱵᱟᱝ, ᱚᱱᱟ ᱫᱚ ᱚᱸᱰᱮ ᱜᱤᱧ ᱨᱚᱲ ᱟᱠᱟᱫᱼᱟ᱾ ᱟᱨ ᱚᱸᱰᱮᱱᱟᱜ ᱠᱟᱛᱷᱟ ᱫᱚ ᱟᱞᱚᱢ ᱞᱟᱹᱭ ᱛᱟᱵᱚᱱᱟ᱾ ᱚᱱᱟ ᱫᱚ ᱚᱱᱟ ᱪᱮᱱᱮᱞ ᱨᱮᱜᱮ ᱧᱮᱞᱟ᱾ ᱤᱧ ᱠᱟᱹᱴᱤᱡ ᱤᱧ ᱨᱚᱲᱟ, ᱩᱱᱤ ᱜᱚᱢᱠᱮ ᱟᱹᱰᱤ ᱩᱛᱟᱹᱨᱮ ᱨᱚᱲ ᱟᱠᱟᱫᱟ, ᱵᱟᱭ ᱯᱟᱹᱛᱭᱟᱹᱜ ᱠᱟᱱᱟ ᱱᱤᱛᱚᱜ ᱫᱚ᱾ ᱟᱪᱪᱷᱟ, ᱢᱟ ᱨᱚᱲ ᱛᱟᱵᱚᱱ ᱢᱮ ᱜᱚᱢᱠᱮ, ᱟᱸᱡᱚᱢ ᱢᱮ ᱠᱟᱹᱴᱤᱡ, ᱱᱩᱭ ᱜᱚᱢᱠᱮ ᱨᱚᱲ ᱮᱫᱟᱭ᱾ ᱤᱧ ᱠᱟᱹᱴᱤᱡ ᱤᱧ ᱨᱚᱲ ᱮᱫᱟ, ᱥᱤᱛᱩᱞᱟᱞ ᱥᱚᱨᱮᱱ᱾ ᱦᱮᱸ᱾ ᱯᱨᱚᱛᱷᱚᱢ ᱠᱟᱛᱷᱟ, ᱟᱢ ᱢᱤᱫᱴᱤᱡ ᱵᱷᱤᱰᱤᱭᱳ ᱨᱮᱢ ᱞᱟᱹᱭ ᱠᱟᱫᱟ, ᱥᱟᱨᱱᱟ ᱫᱷᱚᱨᱚᱢ ᱫᱚ ᱥᱟᱱᱛᱟᱲ ᱠᱚᱣᱟᱜ, ᱥᱟᱹᱨᱤ ᱫᱷᱚᱨᱚᱢ ᱫᱚ ᱢᱩᱱᱰᱟᱹ ᱠᱚᱣᱟᱜ᱾ ᱫᱚᱥᱟᱨ ᱢᱤᱫᱴᱤᱡ ᱠᱟᱛᱷᱟᱢ ᱞᱟᱹᱭ ᱟᱠᱟᱫᱟ, ᱥᱚᱢᱟᱭ ᱵᱟᱹᱵᱩ ᱫᱚ ᱚᱡᱷᱟ ᱜᱩᱨᱩ ᱠᱟᱱᱟᱭ, ᱥᱟᱹᱨᱤ ᱫᱷᱚᱨᱚᱢ ᱨᱮᱱ ᱜᱩᱨᱩ ᱫᱚ ᱵᱟᱭ ᱦᱩᱭ ᱫᱟᱲᱮᱭᱟᱜᱼᱟ᱾ ᱟᱨ ᱛᱮᱥᱟᱨ ᱠᱟᱛᱷᱟ ᱫᱚ ᱢᱤᱫᱴᱤᱡ ᱥᱮᱨᱮᱧᱮᱢ ᱩᱫᱷᱨᱤᱛᱤ ᱟᱠᱟᱫᱟ᱾ ᱚᱱᱟ ᱥᱮᱨᱮᱧ ᱪᱮᱫ ᱮᱢ ᱞᱟᱹᱭ ᱟᱠᱟᱫᱟ ᱡᱮ ᱛᱚᱣᱟ ᱵᱟᱦᱟ ᱫᱚᱠᱚ ᱪᱮᱯᱮᱡᱟ, ᱟᱴᱟᱞ ᱵᱟᱦᱟ ᱫᱚᱠᱚ ᱜᱩᱛᱩᱭᱟ? ᱟᱫᱚ ᱜᱚᱢᱠᱮ, ᱚᱱᱟ ᱥᱮᱨᱮᱧ ᱨᱮᱭᱟᱜ ᱯᱩᱨᱟᱹ ᱛᱮᱫ ᱢᱟᱥᱮ ᱞᱟᱹᱭ ᱢᱮ᱾ ᱟᱨ ᱚᱠᱚᱭ ᱚᱠᱚᱭ ᱠᱤᱱ ᱨᱚᱯᱚᱲ ᱠᱟᱱᱟ ᱚᱱᱟ ᱥᱮᱨᱮᱧ ᱨᱮ? ᱚᱱᱟ ᱢᱟ ᱥᱮᱠᱥ ᱥᱚᱢᱵᱚᱱᱫᱷᱤ ᱠᱟᱱᱟ, ᱥᱮᱠᱥ ᱥᱚᱢᱵᱚᱱᱫᱷᱤ ᱨᱮᱭᱟᱜ ᱥᱮᱨᱮᱧ ᱠᱟᱱᱟ ᱚᱱᱟ ᱢᱟ᱾ ᱦᱮᱸ, ᱠᱟᱱᱟ, ᱢᱮᱱᱠᱷᱟᱱ ᱚᱠᱚᱭ ᱚᱠᱚᱭ ᱠᱤᱱ ᱨᱚᱯᱚᱲ ᱠᱟᱱᱟ? ᱚᱱᱟ ᱫᱚ ᱛᱤᱨᱤ ᱯᱩᱨᱩᱥ ᱨᱮᱭᱟᱜ ᱠᱟᱛᱷᱟ ᱠᱟᱱᱟ᱾ ᱦᱮᱸ, ᱛᱟᱦᱚᱞᱮ ᱛᱤᱨᱤ ᱯᱩᱨᱩᱥ ᱨᱚᱯᱚᱲ ᱠᱟᱱᱟ᱾ ᱚᱠᱚᱭ ᱠᱟᱱᱟ ᱠᱤᱱ? ᱡᱟᱦᱟᱸᱭ ᱠᱤᱱ ᱡᱚᱲᱚᱜ ᱠᱟᱱᱟ᱾ ᱮᱴᱟᱜ ᱦᱚᱲ ᱟᱞᱚᱯᱮ ᱨᱚᱲᱟ, ᱦᱟᱯᱮ, ᱥᱤᱛᱩᱞᱟᱞ ᱵᱟᱹᱵᱩ ᱨᱚᱲ ᱮᱫᱟ, ᱮᱴᱟᱜ ᱦᱚᱲ ᱟᱞᱚᱯᱮ ᱨᱚᱲᱟ᱾ ᱟᱪᱪᱷᱟ, ᱴᱷᱤᱠ ᱜᱮᱭᱟ, ᱤᱱᱟᱹ ᱜᱮᱞᱤᱧ ᱰᱤᱵᱮᱴᱟ ᱟᱯᱮ ᱥᱟᱞᱟᱜ ᱫᱚ᱾ ᱵᱟᱝ, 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 ᱨᱚᱲ ᱛᱟᱵᱚᱱ ᱢᱮ, ᱨᱚᱲ ᱛᱟᱵᱚᱱ ᱢᱮ᱾ ᱵᱟᱝ, ᱟᱞᱚᱢ ᱫᱟᱹᱲᱟ᱾ ᱫᱟᱹᱲ ᱞᱮᱱᱠᱷᱟᱱ ᱫᱚ ᱵᱟᱝ ᱜᱟᱱᱚᱜᱼᱟ, ᱱᱚᱣᱟ ᱠᱞᱟᱨᱤᱯᱷᱤᱠᱮᱥᱚᱱ ᱮᱢ ᱦᱩᱭᱩᱜᱼᱟ᱾ ᱫᱚ ᱵᱟᱝ ᱜᱟᱱᱚᱜᱼᱟ᱾ ᱤᱧ ᱫᱩᱧ ᱢᱮᱱ ᱮᱫᱟ, ᱮᱞᱤᱜᱮᱥᱚᱱ ᱮᱢ ᱨᱟᱠᱟᱵᱟ, ᱠᱞᱟᱨᱤᱯᱷᱤᱠᱮᱥᱚᱱ ᱵᱟᱢ ᱮᱢᱚᱜᱼᱟ, ᱩᱱᱟᱹᱜ ᱤᱭᱟᱹ ᱫᱚ ᱵᱟᱝ ᱜᱟᱱᱚᱜᱼᱟ᱾ ᱤᱧ ᱯᱟᱦᱴᱟ ᱠᱷᱚᱱ ᱟᱢ ᱴᱷᱮᱡ ᱱᱮᱦᱚᱨ, ᱱᱚᱣᱟ ᱥᱮᱨᱮᱧ ᱨᱮᱭᱟᱜ ᱯᱩᱨᱟᱹ ᱛᱮᱫ ᱞᱟᱹᱭ ᱢᱮ ᱟᱨ ᱠᱞᱟᱨᱤᱯᱷᱤᱠᱮᱥᱚᱱ ᱮᱢ ᱢᱮ, ᱚᱠᱚᱭ ᱚᱠᱚᱭ ᱠᱤᱱ ᱥᱮᱨᱮᱧ ᱡᱚᱝ ᱠᱟᱱᱟ? ᱚᱱᱮ ᱡᱮᱢ ᱢᱮᱱ ᱠᱟᱣᱫᱮ ᱚᱡᱷᱟ ᱜᱩᱨᱩ, ᱤᱧ ᱢᱮᱱ ᱮᱫᱟᱹᱧ, ᱦᱮᱸ, ᱟᱢᱟᱜ ᱵᱤᱪᱟᱹᱨ ᱛᱮ ᱚᱡᱷᱟ ᱜᱩᱨᱩ ᱦᱩᱭ ᱫᱟᱲᱮᱭᱟᱜᱼᱟ, ᱢᱮᱱᱠᱷᱟᱱ ᱢᱟᱥᱮ ᱥᱚᱢᱟᱭ ᱵᱟᱹᱵᱩᱣᱟᱜ ᱥᱚᱢᱯᱚᱨᱠᱮ ᱠᱳᱣᱟᱞᱤᱯᱷᱤᱠᱮᱥᱚᱱ, ᱩᱱᱤᱭᱟᱜ ᱠᱟᱡᱽᱠᱚᱨᱢᱚ ᱥᱚᱢᱯᱚᱨᱠᱮ ᱟᱢ ᱛᱤᱱᱟᱹᱜ ᱮᱢ ᱵᱟᱲᱟᱭᱟ, ᱢᱟᱥᱮ ᱞᱟᱹᱭ ᱛᱟᱵᱚᱱ ᱢᱮ᱾ ᱟᱨ ᱢᱮᱛᱟᱜ ᱢᱮ, ᱮᱰᱩᱠᱮᱥᱚᱱ ᱰᱤᱜᱽᱨᱤ ᱛᱟᱭ ᱛᱤᱱᱟᱹᱜ ᱩᱱᱤᱭᱟᱜ? ᱮᱰᱩᱠᱮᱥᱚᱱ ᱰᱤᱜᱽᱨᱤ ᱛᱤᱱᱟᱹᱜ, ᱮᱰᱩᱠᱮᱥᱚᱱ ᱰᱤᱜᱽᱨᱤ ᱛᱤᱱᱟᱹᱜ, ᱟᱨ ᱪᱮᱫ ᱠᱚ ᱠᱟᱹᱢᱤ ᱦᱚᱨᱟ ᱟᱠᱟᱫᱟ, ᱪᱮᱫ ᱠᱚ ᱵᱟᱝᱟ, ᱟᱹᱞᱤᱧᱟᱜ ᱫᱚ ᱮᱰᱩᱠᱮᱴᱮᱰ ᱫᱚ ᱡᱤᱨᱳ ᱜᱮᱭᱟ᱾ ᱛᱟᱦᱚᱞᱮ ᱪᱮᱫ ᱡᱤᱨᱳ ᱦᱚᱲ ᱫᱚ ᱡᱤᱨᱳ ᱨᱮᱜᱮ ᱛᱟᱦᱮᱱ ᱢᱮ, ᱪᱮᱫ ᱜᱮ ᱫᱷᱚᱨᱢᱚ ᱤᱫᱤ ᱠᱟᱛᱮ ᱨᱚᱲ ᱢᱮ᱾ ᱫᱚᱥᱨᱟ ᱠᱟᱛᱷᱟ ᱦᱩᱭᱩᱜ ᱠᱟᱱᱟ, ᱚᱱᱟ ᱥᱮᱨᱮᱧ ᱨᱮᱭᱟᱜ ᱯᱩᱨᱟᱹ ᱛᱮ ᱞᱟᱹᱭ ᱢᱮ ᱟᱨ ᱠᱞᱟᱨᱤᱯᱷᱤᱠᱮᱥᱚᱱ ᱮᱢ ᱢᱮ᱾ ᱟᱨ ᱫᱤᱛᱤᱭᱚ ᱠᱟᱛᱷᱟ ᱫᱚ ᱥᱚᱢᱟᱭ ᱵᱟᱹᱵᱩ ᱥᱚᱢᱯᱚᱨᱠᱮ ᱩᱱᱤᱭᱟᱜ ᱡᱤᱵᱚᱱᱤ ᱟᱢ ᱢᱟ ᱠᱟᱹᱴᱤᱡ ᱪᱩᱞᱩᱝ ᱟᱞᱳᱠᱯᱟᱛ ᱛᱟᱵᱚᱱ ᱢᱮ, ᱛᱤᱱᱟᱹᱜ ᱜᱟᱱᱮᱢ ᱵᱟᱲᱟᱭᱟ᱾ 3 ᱱᱚᱢᱵᱚᱨ ᱯᱨᱚᱥᱱᱚ ᱫᱚ ᱦᱩᱭᱩᱜ ᱠᱟᱱᱟ, ᱠᱟᱨᱟᱢ ᱵᱤᱱᱛᱤ ᱟᱢ ᱫᱚ ᱜᱩᱨᱩ ᱜᱚᱢᱠᱮᱢ ᱢᱟᱱᱟᱣᱮᱭᱟ ᱥᱮ ᱵᱟᱝ? ᱜᱩᱨᱩ ᱜᱚᱢᱠᱮ ᱟᱢᱮᱢ ᱢᱟᱱᱟᱣᱮᱭᱟ ᱥᱮ ᱵᱟᱝ? ᱦᱮᱸ ᱟᱨ ᱵᱟᱝ ᱞᱟᱹᱭ ᱢᱮ, ᱜᱩᱨᱩ ᱜᱚᱢᱠᱮᱢ ᱢᱟᱱᱟᱣᱮᱭᱟ ᱥᱮ ᱵᱟᱝ? ᱠᱟᱨᱟᱢ ᱵᱤᱱᱛᱤ ᱫᱚ ᱱᱚᱝᱠᱟᱜ ᱠᱟᱱᱟ, ᱟᱹᱞᱤᱧᱟᱜ ᱟᱣᱟᱡᱽ ᱟᱸᱡᱚᱢ ᱧᱚᱜ ᱞᱮᱵᱤᱱ᱾ ᱦᱮᱸ, ᱟᱸᱡᱚᱢ ᱫᱟᱞᱮ᱾ ᱦᱮᱞᱳ᱾ ᱦᱮᱸ, ᱢᱟ ᱞᱟᱹᱭ ᱢᱮ, ᱨᱚᱲ, ᱨᱚᱲ ᱢᱮ᱾ ᱚᱱᱟ ᱵᱮᱱ ᱟᱛᱮ ᱫᱚ ᱟᱞᱚᱢ ᱨᱚᱲᱟ᱾ ᱟᱞᱚ ᱠᱚ ᱥᱩᱨᱩᱜᱼᱟ, ᱢᱤᱫ ᱫᱷᱟᱣ ᱦᱮᱡ ᱥᱩᱨᱩᱜᱼᱟ᱾ ᱛᱤᱨᱩᱵ ᱯᱮᱥᱮ, ᱟᱨ ᱵᱮᱱ ᱟᱛᱮ ᱜᱮ ᱨᱚᱲ ᱦᱚᱪᱚᱱᱤᱡ, ᱛᱤᱨᱩᱵ ᱯᱮ ᱟᱯᱮ᱾ ᱤᱧᱟᱹᱜ ᱫᱚ ᱥᱚᱡᱷᱮ ᱠᱟᱛᱷᱟ ᱟᱸᱡᱚᱢ ᱞᱮᱢ᱾ ᱢᱮᱱ ᱠᱟᱫᱟᱹᱧ, ᱜᱩᱨᱩ ᱜᱚᱢᱠᱮᱢ ᱢᱟᱱᱟᱣᱮᱭᱟ ᱥᱮ ᱵᱟᱝ? ᱟᱫᱚ ᱜᱩᱨᱩ ᱜᱚᱢᱠᱮ ᱨᱚᱜᱷᱩᱱᱟᱛᱷ, ᱟᱵᱚ ᱫᱚ ᱵᱟᱵᱚ ᱨᱚᱲᱟ, ᱟᱡ ᱜᱟᱞᱢᱟᱨᱟᱣ ᱦᱚᱪᱚᱣᱟᱭ᱾ ᱨᱚᱜᱷᱩᱱᱟᱛᱷ ᱢᱩᱨᱢᱩᱢ ᱢᱟᱱᱟᱣᱮᱭᱟ ᱥᱮ ᱵᱟᱝ? ᱠᱟᱨᱚᱱ ᱨᱚᱜᱷᱩᱱᱟᱛᱷ ᱢᱩᱨᱢᱩ ᱯᱨᱚᱛᱷᱚᱢ ᱦᱟᱹᱴᱤᱧ ᱦᱤᱛᱟᱹᱞ ᱨᱮᱜᱮᱭ ᱞᱟᱹᱭ ᱟᱠᱟᱫᱼᱟ, ᱡᱟᱦᱟᱸ ᱨᱟᱦᱟ ᱦᱩᱭᱩᱜᱼᱟ ᱢᱟᱜᱽ ᱠᱷᱚᱡ ᱯᱷᱟᱹᱜᱩᱱ ᱫᱷᱟᱹᱨᱤᱡ, ᱚᱱᱟ ᱫᱚ ᱦᱩᱭᱩᱜ ᱠᱟᱱᱟ ᱡᱟᱛᱩᱨ ᱥᱮᱨᱮᱧ ᱨᱟᱦᱟ ᱛᱮ ᱦᱩᱭᱩᱜᱼᱟ᱾ ᱚᱱᱟ ᱯᱚᱨᱮ ᱡᱟᱦᱟᱸ ᱦᱩᱭᱩᱜᱼᱟ, ᱚᱱᱟ ᱫᱚ ᱠᱟᱨᱟᱢ ᱨᱟᱦᱟ ᱛᱮ ᱦᱩᱭᱩᱜᱼᱟ, ᱠᱟᱹᱦᱱᱤ ᱨᱟᱦᱟ ᱛᱮ ᱦᱩᱭᱩᱜᱼᱟ᱾ ᱛᱟᱦᱞᱮ ᱜᱩᱨᱩ ᱜᱚᱢᱠᱮ ᱠᱟᱨᱟᱢᱮ ᱢᱟᱱᱟᱣᱮᱫᱟ, ᱟᱨ ᱟᱢ ᱫᱚ ᱚᱸᱰᱮ ᱫᱚᱢ ᱢᱮᱱᱮᱫᱟ ᱠᱟᱨᱟᱢ ᱫᱚ ᱵᱟᱝ ᱠᱟᱱᱟ, ᱥᱚᱢᱟᱡᱽ ᱨᱮᱭᱟᱜ ᱵᱟᱝ ᱠᱟᱱᱟ᱾ ᱠᱟᱨᱟᱢ ᱫᱚ ᱛᱤᱱᱟᱹᱜ ᱨᱚᱠᱚᱢ ᱦᱩᱭ ᱫᱟᱲᱮᱭᱟᱜᱼᱟ? ᱠᱟᱨᱟᱢ ᱛᱤᱱᱟᱹᱜ ᱨᱚᱠᱚᱢ ᱦᱩᱭ ᱫᱟᱲᱮᱭᱟᱜᱼᱟ, ᱱᱚᱣᱟ ᱠᱟᱛᱷᱟ ᱞᱟᱹᱭ ᱞᱮᱢ ᱦᱟᱯᱮ᱾ ᱛᱤᱱᱟᱹᱜ ᱨᱚᱠᱚᱢ ᱞᱟᱹᱭ ᱞᱮᱢ? ᱢᱮᱱ ᱠᱟᱫᱟᱢ ᱢᱟᱹᱡᱷᱤ ᱟᱨ ᱱᱟᱭᱠᱮᱭᱟᱜ ᱵᱷᱩᱢᱤᱠᱟ ᱵᱟᱹᱱᱩᱜᱼᱟ᱾ ᱟᱢ ᱫᱚ ᱠᱟᱨᱟᱢ ᱥᱚᱢᱯᱚᱨᱠᱮ ᱪᱮᱫ ᱜᱮ ᱫᱷᱟᱨᱚᱱᱟ ᱵᱟᱹᱱᱩᱜ ᱛᱟᱢᱟ᱾ ᱢᱟᱹᱡᱷᱤ ᱟᱨ ᱱᱟᱭᱠᱮ ᱵᱟᱝᱠᱷᱟᱡ ᱠᱟᱨᱟᱢ ᱫᱚ ᱵᱟᱝ ᱦᱩᱭᱩᱜᱼᱟ᱾ ᱟᱹᱛᱩ ᱨᱮ ᱱᱚᱛᱮ ᱫᱚ ᱱᱟᱦᱟᱜ ᱵᱟᱭ ᱦᱩᱭᱩᱜᱼᱟ᱾ ᱟᱞᱮ ᱥᱮᱫ ᱢᱤᱫᱴᱤᱡ ᱠᱟᱛᱷᱟ, ᱟᱸᱡᱚᱢ ᱞᱮᱵᱤᱱ᱾ ᱟᱨ ᱫᱚᱥᱟᱨ ᱠᱟᱛᱷᱟ, ᱦᱟᱯᱮ, ᱟᱨ ᱢᱤᱫᱴᱤᱡ ᱯᱨᱚᱥᱱᱚ ᱢᱮᱱᱟᱜ ᱛᱤᱧᱟᱹ᱾ ᱟᱨᱮᱢ ᱢᱮᱱ ᱠᱟᱫᱟ ᱫᱟᱸᱥᱟᱭ ᱦᱚᱸ ᱥᱚᱢᱟᱡᱽ ᱠᱷᱚᱡ ᱟᱞᱮ ᱫᱚᱞᱮ ᱠᱤᱠ ᱟᱣᱩᱴ ᱟᱠᱟᱫᱟ᱾ ᱢᱮᱱ ᱢᱮ ᱜᱩᱨᱩ, ᱟᱢ ᱢᱟᱹᱡᱷᱤ ᱱᱟᱭᱠᱮ ᱫᱚ ᱱᱟᱦᱟᱜ ᱵᱟᱹᱱᱩᱜ ᱠᱚᱣᱟ ᱱᱚᱛᱮ ᱨᱮᱫᱚ ᱫᱟᱸᱥᱟᱭ ᱤᱭᱟᱹ ᱨᱮᱫᱚ᱾ ᱛᱟᱦᱚᱞᱮ ᱦᱚᱲ ᱤᱧ ᱢᱤᱫᱴᱤᱡ ᱩᱱᱤ ᱴᱷᱮᱡ, ᱦᱟᱯᱮ, ᱩᱱᱤ ᱴᱷᱮᱡ ᱢᱤᱫᱴᱤᱡ ᱯᱨᱚᱥᱱᱚᱧ ᱫᱚᱦᱚᱭᱮᱫᱟ᱾ ᱫᱟᱸᱥᱟᱭ ᱨᱮᱱ ᱜᱩᱨᱩ ᱥᱮ ᱵᱷᱩᱣᱟᱹᱝ ᱨᱮᱱ ᱜᱩᱨᱩ ᱫᱚ, ᱫᱟᱸᱥᱟᱭ ᱨᱮᱱ ᱜᱩᱨᱩ ᱥᱮ ᱵᱷᱩᱣᱟᱹᱝ ᱨᱮᱱ ᱜᱩᱨᱩ ᱫᱚ ᱡᱚᱠᱷᱚᱱ ᱠᱚ ᱥᱩᱢᱟᱹᱱᱚᱜᱼᱟ ᱨᱩᱢ ᱠᱷᱚᱱ, ᱪᱮᱫᱟᱜ ᱦᱚᱲ ᱪᱮᱛᱟᱱ ᱨᱮ, ᱚᱛ ᱨᱮᱫᱚ ᱵᱟᱠᱚ ᱥᱩᱢᱟᱹᱱᱚᱜᱼᱟ, ᱦᱚᱲ ᱪᱮᱛᱟᱱ ᱨᱮᱠᱚ ᱥᱩᱢᱟᱹᱱᱚᱜᱼᱟ? ᱱᱚᱣᱟ ᱨᱮᱭᱟᱜ ᱛᱟᱛᱯᱚᱨᱡᱚ ᱟᱢ ᱞᱟᱹᱭ ᱛᱟᱵᱚᱱ ᱢᱮ᱾ ᱟᱫᱚ ᱢᱟ ᱞᱟᱹᱭ ᱦᱚᱪᱚᱣᱟᱭ ᱯᱮ ᱩᱱᱤ ᱫᱚ᱾ ᱟᱫᱚ ᱢᱤᱫᱴᱤᱡ ᱢᱤᱫᱴᱤᱡ ᱢᱟ ᱞᱟᱹᱭ ᱢᱮ᱾ ᱢᱤᱫᱴᱤᱡ ᱢᱤᱫᱴᱤᱡ ᱢᱟ ᱞᱟᱹᱭ ᱢᱮ᱾ ᱥᱩᱠᱞᱟᱞ ᱵᱟᱹᱵᱩ, ᱟᱢ ᱛᱷᱤᱨᱚᱜ ᱢᱮ, ᱥᱩᱠᱞᱟᱞ ᱵᱟᱹᱵᱩ, ᱟᱢ ᱛᱷᱤᱨᱚᱜ ᱢᱮ, ᱟᱫᱚ ᱞᱟᱹᱭ ᱛᱟᱭ ᱢᱮ᱾ ᱦᱳᱭ, ᱟᱫᱚ ᱢᱤᱫᱴᱤᱡ ᱢᱤᱫᱴᱤᱡ ᱛᱮᱯᱮ ᱠᱩᱞᱤ ᱞᱤᱧᱟ ᱛᱚ, ᱩᱱᱟᱹᱜ ᱡᱤᱞᱤᱧ ᱯᱚᱭᱮᱱᱴ ᱵᱮᱱ ᱠᱩᱞᱤ ᱠᱮᱫ ᱞᱤᱧ ᱠᱷᱟᱱ ᱢᱟ ᱚᱠᱟ ᱥᱮᱫ ᱞᱤᱧ ᱮᱦᱚᱵᱟ? ᱥᱤᱛᱩᱞᱟᱞ ᱜᱚᱝᱠᱮᱭᱟᱜ ᱞᱮᱠᱟᱛᱮ ᱟᱫᱚ ᱱᱤᱛ ᱫᱚ ᱢᱤᱫᱴᱟᱝ ᱢᱤᱫᱴᱟᱝ ᱯᱚᱭᱮᱱᱴ ᱞᱮ ᱥᱟᱵ ᱟᱢ ᱠᱟᱱᱟ᱾ ᱯᱨᱚᱛᱷᱚᱢ ᱫᱚ ᱞᱟᱹᱭ ᱢᱮ, ᱟᱢ ᱡᱟᱦᱟᱸᱢ ᱞᱟᱹᱭᱫᱟ ᱢᱮᱱᱛᱮ ᱥᱟᱹᱨᱤ ᱫᱷᱚᱨᱚᱢ ᱫᱚ ᱢᱩᱱᱰᱟᱹᱣᱟᱜ ᱠᱟᱱᱟ ᱟᱨ ᱥᱟᱨᱱᱟ ᱫᱷᱚᱨᱚᱢ ᱫᱚ ᱛᱟᱢᱟᱢ ᱥᱟᱱᱛᱟᱲᱟᱜ ᱥᱮ ᱢᱟᱱᱣᱟᱣᱟᱜ ᱠᱟᱱᱟ, ᱦᱳᱭ, ᱚᱱᱟ ᱨᱮᱭᱟᱜ ᱵᱮᱠᱠᱷᱟ ᱜᱮ ᱞᱟᱹᱭ ᱞᱮᱢ ᱞᱟᱦᱟᱛᱮ᱾ ᱦᱳᱭ, ᱱᱚᱣᱟ ᱫᱚ ᱱᱟᱦᱟᱜ ᱱᱚᱝᱠᱟᱜ ᱠᱟᱱᱟ, ᱱᱚᱣᱟ ᱫᱚ ᱵᱷᱤᱰᱤᱭᱳ ᱞᱤᱧ ᱨᱚᱲ ᱟᱠᱟᱫᱼᱟ᱾ ᱵᱟᱨ ᱵᱟᱨ ᱵᱷᱤᱰᱤᱭᱳ ᱠᱟᱛᱷᱟ ᱟᱢ ᱞᱟᱹᱭ᱾ ᱵᱷᱤᱰᱤᱭᱳ ᱥᱟᱨᱱᱟ ᱫᱚ ᱚᱱᱟᱨᱮ ᱯᱨᱚᱢᱟᱱ ᱟᱠᱟᱫᱼᱟ ᱞᱤᱧ, ᱵᱷᱤᱰᱤᱭᱳ ᱨᱮ ᱨᱚᱲ ᱟᱠᱟᱱᱟ᱾ ᱦᱮᱸ, ᱵᱟᱦᱚᱧᱦᱟᱨᱤᱧ ᱠᱟᱱᱟᱢ᱾ ᱟᱪᱪᱷᱟ, ᱦᱚᱧᱦᱟᱨᱤᱧ, ᱚᱱᱟ ᱞᱟᱦᱟ ᱞᱟᱹᱭ ᱞᱮᱢ᱾ ᱟᱪᱪᱷᱟ, ᱟᱹᱞᱤᱧ ᱤᱱᱟᱹ ᱜᱮᱞᱤᱧ ᱜᱟᱞᱢᱟᱨᱟᱣᱟ᱾ ᱱᱩᱭ ᱜᱚᱝᱠᱮ ᱞᱟᱹᱞᱟᱹᱭ ᱠᱟᱱᱟ ᱡᱮ ᱤᱧ ᱫᱚ ᱟᱫᱚ ᱵᱟᱹᱧ ᱨᱚᱲᱟᱧ ᱪᱟᱞᱟᱜᱼᱟ, ᱦᱟᱯᱮ ᱟᱫᱚ ᱤᱧᱤᱧ ᱢᱮᱛᱟᱭ ᱠᱟᱱᱟ ᱩᱱᱤ ᱜᱚᱝᱠᱮ, ᱡᱟᱦᱟᱸ ᱩᱲᱤᱥᱥᱟ ᱨᱮᱱ ᱜᱚᱝᱠᱮ, ᱟᱸᱡᱚᱢ ᱢᱮ, ᱱᱚᱝᱠᱟ ᱫᱚ ᱟᱞᱚᱢ ᱪᱟᱞᱟᱜ ᱛᱟᱵᱚᱱᱟ, ᱠᱟᱨᱚᱱ ᱱᱚᱣᱟ ᱫᱚ ᱟᱹᱰᱤ ᱢᱟᱨᱟᱝ ᱯᱚᱭᱮᱱᱴ ᱠᱟᱱᱟ᱾ ᱟᱵᱚ ᱫᱚ ᱱᱟᱭᱛᱮ ᱱᱟᱯᱟᱭ ᱛᱮᱵᱚᱱ ᱜᱟᱯᱟᱞ ᱢᱟᱨᱟᱣ ᱠᱟᱱᱟ, ᱟᱢ ᱦᱚᱸ ᱱᱚᱣᱟ ᱨᱮᱱᱟᱜ ᱡᱚᱛᱚ ᱴᱩᱠᱩᱢ ᱵᱟᱰᱟᱭᱟ ᱛᱚᱛᱚ ᱴᱩᱠᱩ ᱛᱮᱞᱟ ᱮᱢ ᱛᱟᱵᱚᱱ ᱢᱮ᱾ ᱪᱮᱫᱟᱜ ᱥᱮ ᱵᱟᱝ, ᱠᱟᱨᱚᱱ ᱟᱢ ᱢᱤᱫᱴᱟᱝ ᱦᱚᱲ ᱤᱫᱤ ᱠᱟᱛᱮ ᱡᱚᱠᱷᱚᱱᱮᱢ ᱨᱚᱲ ᱟᱠᱟᱫᱟ, ᱛᱟᱛᱮ ᱚᱠᱟ ᱫᱤᱥᱟᱹ ᱠᱟᱛᱮᱢ ᱨᱚᱲ ᱟᱠᱟᱫᱟ ᱵᱟᱢ ᱨᱚᱲ ᱟᱠᱟᱫᱟ, ᱚᱱᱟ ᱦᱚᱸ ᱱᱚᱰᱮ ᱟᱢ ᱞᱟᱹᱭ ᱞᱟᱜᱟᱣᱟ, ᱠᱟᱨᱚᱱ ᱟᱢ ᱥᱳᱥᱟᱞ ᱢᱤᱰᱤᱭᱟ ᱨᱮᱢ ᱨᱚᱲᱮᱫ ᱛᱟᱵᱚᱱᱟ ᱛᱚ᱾ ᱥᱳᱥᱟᱞ ᱢᱤᱰᱤᱭᱟ ᱨᱮ ᱨᱚᱲ ᱫᱚ ᱟᱹᱰᱤ ᱜᱟᱹᱦᱤᱨ ᱥᱟᱺᱦᱤᱡ, ᱟᱹᱰᱤ ᱪᱤᱱᱛᱟᱹ ᱠᱟᱛᱮ ᱠᱚ ᱨᱚᱲᱟ᱾ ᱟᱫᱚ ᱡᱟᱭᱦᱳᱠ, ᱟᱢᱮᱢ ᱨᱚᱲ ᱟᱠᱟᱫ ᱛᱟᱵᱚᱱᱟ, ᱵᱟᱯᱮ ᱜᱟᱱ ᱛᱟᱵᱚᱱᱟ ᱨᱚᱲ, ᱮᱱᱛᱮ ᱨᱮᱦᱚᱸᱢ ᱨᱚᱲ ᱟᱠᱟᱫᱟ᱾ ᱟᱨ ᱱᱚᱰᱮᱢ ᱞᱟᱹᱭᱫᱟ, ᱟᱞᱮ ᱡᱚᱠᱷᱚᱱ ᱞᱮ ᱠᱩᱠᱞᱤ ᱞᱮ ᱫᱚᱦᱚᱭᱮᱫᱟ, ᱫᱤᱥᱚᱢ ᱦᱚᱲ ᱡᱚᱠᱷᱚᱱ ᱠᱩᱠᱞᱤ ᱠᱚ ᱫᱚᱦᱚᱭᱮᱫᱟ, ᱟᱫᱚᱢ ᱫᱟᱹᱲ ᱮᱫᱟ, ᱚᱱᱟ ᱫᱟᱹᱲ ᱫᱚ ᱵᱟᱭ ᱜᱟᱱᱚᱜᱼᱟ᱾ ᱟᱨ ᱡᱩᱫᱤᱢ ᱫᱟᱹᱲᱟ, ᱫᱟᱹᱲ ᱫᱚ ᱵᱟᱹᱧ ᱫᱟᱹᱲᱮᱜᱼᱟ, ᱚᱸᱰᱮ ᱜᱤᱧ ᱢᱮᱱᱮᱜᱼᱟ, ᱚᱱᱟ ᱫᱚ ᱡᱟᱦᱟᱸ ᱥᱟᱨᱱᱟ ᱨᱮᱭᱟᱜ ᱞᱤᱧ ᱨᱚᱲ ᱟᱠᱟᱫᱼᱟ, ᱚᱸᱰᱮ ᱫᱚᱞᱤᱧ ᱚᱞ ᱟᱠᱟᱫ ᱫᱚ, ᱯᱨᱚᱢᱟᱱ ᱟᱠᱟᱱ ᱫᱚ, ᱯᱨᱚᱢᱟᱱ ᱠᱟᱛᱮ ᱜᱮᱞᱤᱧ ᱨᱚᱲ ᱟᱠᱟᱫ ᱫᱚ᱾ ᱟᱪᱪᱷᱟ, ᱯᱨᱚᱢᱟᱱ ᱠᱮᱜᱼᱟ ᱜᱚᱢᱠᱮ, ᱚᱱᱟᱜᱮ ᱪᱮᱫ ᱦᱚᱸ ᱵᱟᱢ ᱨᱚᱲ ᱞᱮᱫ ᱛᱟᱵᱚᱱᱟ, ᱚᱸᱰᱮ ᱯᱨᱚᱢᱟᱱ ᱠᱮᱜᱼᱟ, ᱪᱮᱫ ᱠᱚᱢ ᱯᱨᱚᱢᱟᱱ ᱠᱮᱜᱼᱟ? ᱛᱟᱦᱮᱸ ᱠᱟᱱᱟ, ᱢᱮᱱᱠᱷᱟᱱ ᱫᱚ ᱟᱢ ᱡᱚᱠᱷᱚᱱ ᱜᱮ ᱢᱤᱫᱴᱟᱝ ᱦᱚᱲᱟᱜ ᱧᱩᱛᱩᱢ ᱟᱛᱮ ᱜᱮᱢ ᱨᱚᱲ ᱟᱠᱟᱫᱟ, ᱛᱟᱦᱚᱞᱮ ᱠᱷᱟᱱ ᱫᱚ ᱯᱨᱚᱢᱟᱱ ᱟᱛᱮ ᱨᱚᱲ ᱦᱩᱭᱩᱜ ᱛᱟᱢᱟ᱾ ᱟᱫᱚ ᱟᱢᱟᱜ ᱡᱟᱦᱟᱸ ᱛᱤᱱᱟᱹᱜ ᱱᱚᱰᱮ ᱠᱩᱠᱞᱤ ᱦᱤᱡᱩᱜ ᱠᱟᱱᱟ, ᱚᱱᱟ ᱠᱷᱚᱱ ᱢᱤᱢᱤᱫᱴᱟᱝ ᱛᱮ ᱟᱢ ᱛᱮᱞᱟ ᱮᱢ ᱛᱟᱵᱚᱱ ᱢᱮ᱾ ᱦᱳᱭ, ᱟᱫᱚ ᱢᱤᱫᱴᱤᱡ ᱢᱤᱫᱴᱤᱡ ᱛᱮᱫᱚ ᱞᱤᱧ, ᱢᱤᱫᱴᱤᱡ ᱢᱤᱫᱴᱤᱡ ᱛᱮᱫᱚ, ᱢᱤᱫ ᱫᱷᱟᱣ ᱨᱮ ᱡᱚᱛᱚ ᱯᱚᱭᱮᱱᱴ ᱪᱟᱞᱟᱜᱼᱟ᱾ ᱦᱮᱸ, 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 ᱢᱤᱫᱴᱤᱡ ᱢᱤᱫᱴᱤᱡ ᱜᱮ, ᱢᱤᱫᱴᱤᱡ ᱢᱤᱫᱴᱤᱡ ᱜᱮ᱾ ᱚ, ᱫᱟᱫᱟ, ᱟᱢᱮᱢ ᱢᱮᱱ ᱠᱮᱫ ᱛᱟᱵᱚᱱᱟ, ᱟᱢᱮᱢ ᱢᱮᱱ ᱠᱮᱫ ᱛᱟᱵᱚᱱᱟᱢ ᱡᱮ ᱥᱟᱹᱨᱤ ᱫᱷᱚᱨᱚᱢ ᱫᱚ ᱢᱟᱱᱮ ᱢᱩᱰᱟᱹ ᱠᱚᱣᱟᱜ ᱠᱟᱱᱟ, ᱟᱨ ᱥᱟᱨᱱᱟ ᱫᱷᱚᱨᱚᱢ ᱫᱚ ᱥᱟᱱᱟᱢ ᱥᱟᱱᱛᱟᱲ ᱠᱚᱣᱟᱜ ᱠᱟᱱᱟ, ᱦᱮᱸ ᱵᱟᱝ? ᱟᱫᱚ ᱫᱟᱫᱟ, ᱤᱧ ᱫᱚ ᱠᱟᱹᱴᱤᱡ ᱜᱤᱫᱽᱨᱟᱹ ᱦᱚᱲ ᱠᱟᱹᱱᱟᱹᱧ, ᱠᱟᱹᱴᱤᱡ ᱤᱧ ᱢᱮᱱᱮᱫ ᱛᱟᱞᱟᱝᱟ ᱡᱮ ᱚᱱᱟ ᱡᱟᱦᱟᱸᱢ ᱨᱚᱲ ᱦᱚᱪᱚ ᱟᱠᱟᱫ ᱛᱟᱞᱟᱝᱟ, ᱚᱱᱟ ᱠᱟᱹᱴᱤᱡ ᱪᱟᱞᱟᱝ ᱮᱠᱴᱩ ᱡᱩᱠᱛᱤ ᱮᱢ ᱠᱟᱛᱮ ᱚᱱᱟ ᱠᱟᱹᱴᱤᱡ ᱮᱢ ᱞᱟᱹᱭ ᱵᱩᱡᱷᱟᱹᱣ ᱞᱮᱠᱷᱟᱱ ᱟᱹᱰᱤ ᱠᱩᱥᱤᱧ ᱵᱩᱡᱽ ᱠᱮᱭᱟ, ᱦᱮᱸ᱾ ᱟᱪᱪᱷᱟ, ᱞᱟᱹᱭᱟᱹᱧ, ᱟᱸᱡᱚᱢ ᱯᱮ ᱱᱟᱦᱟᱜ᱾ ᱰᱷᱮᱨ ᱟᱞᱚᱯᱮ ᱦᱟᱞᱞᱟᱭᱟ ᱱᱟᱦᱟᱜ, ᱦᱳᱭ, ᱟᱹᱞᱤᱧ ᱦᱟᱸᱜ ᱵᱟᱹᱞᱤᱧ ᱠᱷᱟᱱ ᱞᱤᱧ ᱚᱥᱩᱵᱤᱫᱷᱟᱜᱼᱟ, ᱵᱟᱹᱞᱤᱧ, ᱦᱟᱹᱱᱤ ᱱᱟᱹᱭ ᱯᱮ ᱨᱚᱲ ᱠᱷᱟᱱ ᱱᱟᱦᱟᱜ ᱚᱸᱰᱮ ᱞᱤᱧ ᱥᱟᱠᱮᱛᱚᱜᱼᱟ᱾ ᱵᱟᱝ, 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 ᱚᱠᱚᱭ ᱵᱟᱠᱚ ᱨᱚᱲᱟ᱾ ᱨᱟᱱᱟ ᱵᱟᱹᱵᱩ, ᱡᱚᱛᱚ ᱵᱚᱱᱫᱚ ᱠᱚ᱾ ᱡᱚᱛᱚ ᱟᱹᱞᱤᱧ ᱨᱚᱯᱚᱲ ᱠᱟᱱᱟ᱾ ᱴᱷᱤᱠ ᱜᱮᱭᱟ, ᱴᱷᱤᱠ ᱜᱮᱭᱟ, ᱦᱮᱸ, ᱢᱟ, ᱡᱚᱛᱚ ᱠᱚ ᱵᱚᱱᱫᱚ ᱠᱚ ᱛᱟᱦᱮᱱᱟ, ᱢᱟ ᱨᱚᱲ ᱵᱤᱱ, ᱢᱟ᱾ ᱦᱳᱭ, ᱦᱳᱭ᱾ ᱢᱟ, ᱫᱟᱫᱟ, ᱢᱮᱱ ᱢᱮ, ᱢᱟ, ᱫᱟᱫᱟ, ᱥᱟᱨᱱᱟ ᱨᱮᱭᱟᱜ ᱧᱩᱛᱩᱢ ᱫᱚ ᱱᱟᱦᱟᱜ ᱟᱹᱞᱤᱧᱟᱜ ᱫᱚ ᱥᱟᱨ ᱠᱷᱚᱱ ᱮᱦᱚᱵ ᱟᱠᱟᱱᱟ᱾ ᱦᱮᱸ ᱪᱮ? ᱟᱪᱪᱷᱟ, ᱟᱪᱪᱷᱟ᱾ ᱥᱟᱨᱱᱟ ᱫᱚ ᱱᱟᱦᱟᱜ ᱱᱚᱝᱠᱟ, ᱡᱟᱦᱟᱸ ᱛᱤᱥ ᱟᱵᱚ ᱵᱚᱱ ᱡᱚᱱᱢᱚᱭᱮᱱᱟ, ᱦᱮᱸ᱾ ᱡᱟᱦᱟᱸ ᱛᱤᱥ ᱜᱤᱫᱽᱨᱟᱹᱭ ᱡᱚᱱᱢᱚᱭᱮᱱᱟ, ᱩᱱ ᱡᱚᱦᱚᱜ ᱥᱟᱨ ᱵᱚᱱ ᱧᱟᱢ ᱠᱮᱜᱼᱟ᱾ ᱩᱥᱠᱮ ᱵᱟᱫ ᱪᱟᱞᱟᱣᱮᱱᱟ, ᱡᱟᱦᱟᱸ ᱛᱤᱥ ᱵᱟᱦᱟ ᱵᱚᱱ ᱵᱚᱸᱜᱟᱜ ᱠᱟᱱᱟ᱾ ᱟᱪᱪᱷᱟ, ᱟᱪᱪᱷᱟ᱾ ᱚᱱᱟ ᱢᱤᱫᱴᱤᱡ ᱥᱟᱨ, ᱟᱜ ᱥᱟᱨ ᱵᱚᱱ ᱧᱟᱢ ᱠᱮᱜᱼᱟ᱾ ᱡᱟᱦᱟᱸ ᱛᱤᱥ ᱵᱟᱹᱦᱩ ᱧᱮᱞ ᱵᱚᱱ ᱪᱟᱞᱟᱜ ᱠᱟᱱᱟ, ᱦᱮᱸ᱾ ᱩᱱ ᱡᱚᱦᱚᱜ ᱥᱟᱨ ᱥᱟᱹᱜᱩᱱᱮᱜᱼᱟ ᱵᱚᱱ ᱞᱚᱴᱟ ᱫᱟᱜ ᱦᱩᱲᱩ ᱛᱮ᱾ ᱟᱪᱪᱷᱟ᱾ ᱩᱥᱠᱮ ᱵᱟᱫ ᱵᱟᱹᱦᱩ ᱧᱮᱞ ᱯᱚᱨᱮ ᱫᱚ ᱩᱥᱠᱮ ᱵᱟᱫ ᱥᱤᱸᱫᱩᱨ ᱥᱟᱨ᱾ ᱦᱮᱸ, ᱦᱮᱸ, ᱦᱮᱸ᱾ ᱥᱤᱸᱫᱩᱨ ᱥᱟᱨ ᱵᱚᱱ ᱧᱟᱢ ᱠᱮᱜᱼᱟ᱾ ᱦᱮᱸ᱾ ᱩᱥᱠᱮ ᱵᱟᱫ ᱟᱨ ᱢᱤᱫᱴᱮᱱ ᱫᱚ ᱥᱟᱨ ᱨᱮᱭᱟᱜ ᱚᱨᱛᱷᱚ ᱫᱚ ᱚᱰᱚᱠᱚᱜ ᱠᱟᱱᱟ, ᱡᱟᱦᱟᱸ ᱛᱤᱱᱨᱮ ᱵᱟᱨᱭᱟ ᱦᱟᱲᱟᱢ ᱵᱩᱰᱷᱤ ᱠᱤᱱ ᱡᱚᱲᱚᱜ ᱠᱟᱱᱟ, ᱠᱚᱲᱟ ᱠᱩᱲᱤ ᱜᱮᱠᱤᱱ ᱡᱚᱲᱚᱜ ᱠᱟᱱᱟ, ᱚᱱᱟ ᱛᱩᱧᱚᱜ ᱠᱟᱱᱟ, ᱚᱱᱟ ᱥᱟᱨ ᱢᱤᱫᱴᱤᱡ ᱵᱟᱦᱟ ᱥᱟᱨ, ᱦᱮᱸ ᱪᱮ? ᱟᱪᱪᱷᱟ᱾ ᱟᱨ ᱢᱤᱫᱴᱟᱝ ᱫᱚ ᱚᱱᱟ ᱯᱚᱨᱮ ᱵᱚ ᱧᱟᱢᱟ ᱵᱟᱯᱞᱟ ᱨᱮ ᱟᱜ ᱥᱟᱨ᱾ ᱟᱪᱪᱷᱟ᱾ ᱵᱟᱯᱞᱟ ᱡᱚᱦᱚᱜ ᱟᱜ ᱥᱟᱨ ᱠᱚ ᱥᱟᱵ ᱫᱚ, ᱦᱮᱸ ᱪᱮ? ᱠᱟᱰᱟ ᱤᱫᱤ ᱠᱟᱛᱮ᱾ ᱦᱮᱸ, ᱦᱮᱸ, ᱦᱮᱸ᱾ ᱚᱱᱟ ᱯᱚᱨᱮ ᱱᱟᱦᱟᱜ ᱜᱩᱡᱩᱜ ᱡᱚᱦᱚᱜ ᱡᱟᱦᱟᱸ ᱵᱚ ᱩᱢᱩᱞ ᱵᱚ ᱟᱫᱮᱨᱮᱜᱼᱟ᱾ ᱦᱮᱸ᱾ ᱩᱢᱩᱞ ᱡᱟᱦᱟᱸ ᱟᱫᱮᱨᱚᱜ ᱠᱟᱱᱟ ᱱᱟᱦᱟᱜ, ᱚᱱᱟ ᱵᱟᱹᱞᱤᱧ ᱢᱮᱱ ᱫᱟᱲᱮᱭᱟᱜ ᱠᱟᱱᱟ ᱟᱯᱮ ᱥᱮᱫ ᱯᱮ ᱟᱫᱮᱨᱟ ᱪᱮ ᱵᱟᱝᱟ᱾ ᱦᱮᱸ᱾ ᱦᱮᱸ᱾ ᱚᱱᱟ ᱦᱚᱸ ᱢᱤᱫᱴᱤᱡ ᱚᱱᱟ ᱩᱞᱴᱟᱹ ᱥᱟᱨ ᱠᱟᱱᱟ᱾ ᱦᱮᱸ᱾ ᱦᱳᱭ᱾ ᱟᱹᱞᱤᱧ ᱫᱚ ᱡᱤᱱᱫᱮᱜᱤ ᱥᱟᱞᱟᱜ ᱞᱤᱧ ᱤᱫᱤᱭᱮᱭᱟ, ᱤᱭᱟᱹ ᱥᱟᱞᱟᱜ ᱫᱚ ᱱᱟᱦᱟᱜ ᱵᱟᱝᱜᱮ, ᱱᱚᱣᱟ ᱠᱟᱹᱦᱱᱤ ᱥᱟᱞᱟᱜ ᱫᱚ ᱵᱟᱝᱜᱮ᱾ ᱦᱮᱸ᱾ ᱡᱤᱵᱚᱱ ᱥᱟᱞᱟᱜᱟᱜ᱾ ᱟᱵᱚᱣᱟᱜ ᱡᱟᱦᱟᱸ ᱟᱵᱚᱣᱟᱜ ᱞᱟᱹᱠᱛᱤ ᱡᱟᱦᱟᱸ ᱦᱤᱡᱩᱜ ᱠᱟᱱᱟ᱾ ᱦᱳᱭ, ᱮᱱᱮ ᱤᱱᱟᱹᱜ ᱛᱮ ᱱᱟᱦᱟᱜ ᱟᱹᱞᱤᱧᱟᱜ ᱢᱮᱱ ᱫᱚ ᱱᱟᱦᱟᱜ ᱤᱱᱟᱹᱜ᱾ ᱟᱪᱪᱷᱟ, ᱟᱪᱪᱷᱟ, ᱦᱟᱯᱮ, ᱦᱟᱯᱮ ᱫᱟᱫᱟ, ᱟᱫᱚ ᱛᱟᱦᱞᱮ ᱵᱚᱠᱚᱢ ᱠᱟᱹᱦᱱᱤ ᱛᱮᱫᱚ ᱱᱟᱦᱟᱜ ᱵᱟᱹᱧ ᱤᱫᱤᱭᱮᱜᱼᱟ, ᱦᱮᱸ ᱥᱮ? ᱡᱤᱱᱫᱮᱜᱤ ᱥᱟᱞᱟᱜ, ᱡᱤᱵᱚᱱ ᱥᱟᱞᱟᱜ ᱡᱟᱦᱟᱸ ᱡᱚᱲᱟᱣ ᱦᱤᱡᱩᱜ ᱠᱟᱱᱟ ᱟᱵᱚ ᱴᱷᱮᱱ, ᱚᱱᱟ ᱱᱟᱦᱟᱜ ᱤᱧ ᱤᱭᱟᱹᱭᱮᱜᱼᱟ᱾ ᱟᱪᱪᱷᱟ, ᱟᱪᱪᱷᱟ ᱫᱟᱫᱟ, ᱢᱩᱪᱟᱹᱫ ᱠᱟᱛᱷᱟ ᱤᱱᱟᱹ ᱨᱮᱱᱟᱜ ᱫᱚ, ᱦᱮᱸ ᱵᱟᱝ? ᱦᱚᱸ, ᱢᱩᱪᱟᱹᱫ ᱜᱮ, ᱦᱚᱸ, ᱢᱟ ᱛᱟᱞᱟᱝ ᱨᱚᱲ ᱢᱮ᱾ ᱟᱪᱪᱷᱟ, ᱦᱮᱸ, ᱟᱫᱚ ᱤᱧ ᱛᱟᱞᱟᱝ ᱫᱟᱫᱟ, ᱟᱫᱚ ᱟᱨ ᱢᱤᱫ ᱠᱟᱛᱷᱟ ᱨᱚᱲ ᱦᱚᱪᱚᱧ ᱢᱮ᱾ ᱟᱫᱚ ᱱᱚᱰᱮ ᱢᱮᱱᱮᱫ ᱟᱹᱧ, ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱚᱠᱟ ᱠᱷᱚᱱ ᱡᱚᱱᱚᱢ ᱠᱤᱱ ᱧᱟᱢ ᱞᱮᱫ ᱛᱟᱵᱚᱱᱟ, ᱦᱚᱸᱜᱼᱚ ᱱᱟ ᱠᱟᱹᱴᱤᱡ ᱚᱸᱰᱮᱢ ᱞᱟᱹᱭ ᱞᱮᱠᱷᱟᱱ ᱜᱮ ᱦᱟᱸᱜ ᱡᱩᱛ ᱠᱚᱜᱼᱟ᱾ ᱥᱨᱤᱥᱴᱤ ᱨᱮᱭᱟᱜ ᱠᱟᱛᱷᱟ᱾ ᱦᱳᱭ, ᱦᱮᱸ, ᱤᱧ ᱫᱚ ᱱᱟᱦᱟᱜ ᱵᱷᱮᱜᱟᱨ ᱞᱮᱠᱟᱧ ᱵᱩᱡᱷᱟᱹᱣᱟ, ᱡᱟᱦᱟᱸ ᱞᱮᱠᱟ ᱵᱚ ᱢᱮᱱᱟ ᱯᱤᱞᱪᱩ ᱦᱟᱲᱟᱢ ᱯᱤᱞᱪᱩ ᱵᱩᱲᱦᱤ, ᱦᱮᱸ ᱪᱮ? ᱦᱮᱸ, ᱦᱮᱸ, ᱦᱮᱸ᱾ ᱠᱟᱹᱦᱱᱤ ᱞᱮᱠᱟ ᱛᱮᱫᱚ ᱱᱟᱦᱟᱜ ᱵᱟᱹᱧ ᱪᱟᱞᱟᱜ ᱠᱟᱱᱟ, ᱦᱮᱸ ᱪᱮ? ᱟᱪᱪᱷᱟ, ᱦᱮᱸ, ᱦᱮᱸ᱾ ᱦᱳᱭ᱾ ᱦᱮᱸ, ᱢᱟ ᱟᱫᱚ ᱢᱮᱱ ᱢᱮ᱾ ᱱᱚᱣᱟ ᱫᱚ ᱯᱤᱞ ᱢᱟᱱᱮ ᱫᱚ ᱱᱟᱦᱟᱜ ᱠᱩᱲᱤᱭᱟᱜ, ᱠᱚᱲᱟᱣᱟᱜ ᱞᱤᱝ ᱛᱟᱭ ᱡᱟᱦᱟᱸ ᱵᱚᱱ ᱢᱮᱱᱮᱜᱼᱟ ᱱᱟᱦᱟᱜ, ᱦᱮᱸ? ᱦᱮᱸ᱾ ᱟᱨ ᱪᱩ ᱢᱟᱱᱮ ᱫᱚ ᱠᱩᱲᱤᱭᱟᱜ ᱤᱭᱟᱹ ᱛᱟᱭ᱾ ᱟᱪᱪᱷᱟ᱾ ᱥᱨᱤᱥᱴᱤ ᱫᱚ ᱱᱚᱰᱮ ᱠᱷᱚᱱ ᱜᱮ ᱦᱩᱭ ᱟᱠᱟᱱᱟ᱾ ᱦᱮᱸ, ᱦᱮᱸ, ᱪᱮᱫ ᱞᱮᱠᱟ ᱚᱸᱰᱮ ᱵᱟᱹᱧ ᱵᱩᱡᱽ ᱞᱮᱫᱟ ᱫᱟᱫᱟ? ᱯᱤᱞ ᱢᱟᱱᱮ ᱫᱚ ᱱᱟᱦᱟᱜ ᱠᱚᱲᱟᱣᱟᱜ ᱞᱤᱝ ᱛᱟᱭ ᱡᱟᱦᱟᱸ ᱦᱩᱭᱩᱜ ᱠᱟᱱᱟ᱾ ᱯᱤᱞ, ᱯᱤᱞ᱾ ᱯᱤᱞ ᱫᱚ ᱠᱚᱲᱟᱣᱟᱜ ᱞᱤᱝ᱾ ᱯᱤᱞ, ᱯᱤᱞ, ᱯᱤᱞ᱾ ᱟᱨ ᱪᱩ ᱫᱚ ᱠᱩᱲᱤᱭᱟᱜ᱾ ᱟᱪᱪᱷᱟ, ᱡᱟᱦᱟᱸ ᱟᱵᱚ ᱵᱚᱱ ᱡᱚᱱᱢᱚᱜ ᱠᱟᱱᱟ᱾ ᱵᱟᱝ, ᱱᱮᱸᱰᱮ ᱯᱩᱨᱟᱹᱣ ᱛᱟᱞᱟᱝ ᱢᱮ᱾ ᱱᱮᱸᱰᱮ ᱢᱮᱱᱮᱫ ᱟᱹᱧ, ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱫᱚ ᱚᱠᱟ ᱠᱷᱚᱱ ᱡᱚᱱᱚᱢ ᱠᱤᱱ ᱧᱟᱢ ᱞᱮᱫ ᱛᱟᱵᱚᱱᱟ, ᱦᱚᱸᱜᱼᱚ ᱱᱟ ᱠᱟᱹᱴᱤᱡ ᱚᱸᱰᱮᱢ ᱞᱟᱹᱭ ᱞᱮᱠᱷᱟᱱ ᱜᱮ ᱦᱟᱸᱜ ᱡᱩᱛ ᱠᱚᱜᱼᱟ ᱯᱟᱞᱮᱱ᱾ ᱚᱱᱟ ᱠᱟᱹᱦᱱᱤ ᱫᱚ ᱱᱟᱦᱟᱜ ᱵᱟᱝᱜᱮ, ᱱᱚᱣᱟ ᱫᱚ ᱵᱷᱮᱱᱛᱟ ᱠᱟᱛᱷᱟ ᱠᱟᱱᱟ, ᱚᱱᱠᱟ ᱱᱟᱦᱟᱜ ᱵᱩᱡᱷᱟᱹᱣ ᱢᱮ᱾ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱚ ᱚᱠᱟ ᱴᱷᱮᱱ ᱠᱷᱚᱱ ᱡᱚᱱᱚᱢ ᱠᱤᱱ ᱧᱟᱢ ᱠᱮᱜᱼᱟ, ᱚᱱᱟ ᱵᱟᱢ ᱵᱟᱲᱟᱭᱟ, ᱟᱨ ᱵᱟᱲᱟᱭ ᱨᱮᱦᱚᱸᱢ ᱚᱱᱟᱢ ᱢᱮᱱ ᱠᱮᱜᱼᱟ ᱵᱷᱮᱱᱛᱟᱨ ᱠᱟᱱᱟ᱾ ᱟᱫᱚ ᱱᱚᱰᱮ ᱚᱱᱟ ᱵᱷᱮᱱᱛᱟᱨ ᱡᱩᱫᱤ ᱦᱩᱭᱩᱜᱼᱟ, ᱥᱟᱛᱚ ᱠᱚᱲᱟ ᱥᱟᱛᱚ ᱠᱩᱲᱤ ᱚᱠᱟ ᱠᱷᱚᱱ ᱠᱚ ᱦᱮᱡ ᱮᱱᱟ, ᱚᱱᱟ ᱵᱟᱢ ᱵᱟᱲᱟᱭᱟ᱾ ᱯᱮᱭᱟ ᱯᱚᱱ ᱥᱚᱨᱮᱞᱟᱣ ᱫᱷᱚᱨᱚᱢ ᱯᱟᱹᱨᱤᱥ ᱠᱟᱛᱷᱟ ᱠᱚᱦᱚᱸ ᱵᱟᱢ ᱵᱟᱲᱟᱭᱟ, ᱛᱤᱥ ᱯᱟᱹᱨᱤᱥ ᱠᱚ ᱦᱟᱹᱴᱤᱧ ᱠᱮᱫᱟ᱾ ᱛᱟᱦᱞᱮ ᱟᱢ ᱡᱟᱦᱟᱸ ᱵᱟᱢ ᱵᱟᱲᱟᱭᱟ, ᱚᱱᱟ ᱠᱚ ᱠᱟᱛᱷᱟ ᱛᱮᱦᱮᱧ ᱟᱢ ᱵᱟᱢ ᱵᱟᱲᱟᱭ ᱠᱟᱛᱮ ᱜᱮ ᱚᱱᱟ ᱤᱭᱩᱴᱩᱵᱽ ᱨᱮ ᱠᱟᱛᱷᱟᱢ ᱟᱲᱟᱜᱮᱫ ᱛᱟᱵᱚᱱᱟ᱾ ᱱᱚᱣᱟ ᱥᱟᱨᱱᱟ ᱫᱚ ᱪᱮᱫᱟᱜ ᱢᱩᱸᱰᱟᱹᱣᱟᱜ ᱦᱩᱭᱩᱜ ᱠᱟᱱᱟ ᱟᱨ ᱪᱮᱫᱟᱜ ᱟᱵᱚᱣᱟᱜ ᱫᱚ ᱵᱟᱝ ᱦᱩᱭᱩᱜ ᱠᱟᱱᱟ, ᱚᱱᱟ ᱨᱮᱭᱟᱜ ᱟᱞᱮ ᱚᱱᱟ ᱦᱚᱸᱞᱤᱧ ᱵᱟᱰᱟᱭᱟ, ᱥᱟᱨᱱᱟ ᱫᱚ, ᱚᱱᱟ ᱦᱚᱸᱞᱤᱧ ᱵᱟᱰᱟᱭᱟ, ᱥᱟᱨᱱᱟ ᱫᱚ ᱡᱟᱦᱮᱨ ᱜᱟᱲ ᱫᱚ ᱢᱩᱸᱰᱟᱹ ᱛᱮᱫᱚ ᱥᱟᱨᱱᱟ ᱠᱚ ᱵᱟᱰᱟᱭᱟ᱾ ᱤᱱᱟᱹ ᱱᱟᱜ ᱢᱩᱸᱰᱟᱹ ᱴᱷᱮᱡ ᱠᱷᱚᱱ ᱫᱚ ᱵᱟᱹᱞᱤᱧ ᱟᱸᱡᱚᱢ ᱟᱠᱟᱫᱼᱟ, ᱢᱟᱱᱮ ᱦᱚᱲ ᱪᱮᱛᱟᱱ ᱦᱚᱲ ᱛᱮᱞᱤᱧ ᱟᱸᱡᱚᱢ ᱟᱠᱟᱫᱼᱟ ᱡᱮ ᱥᱟᱨᱱᱟ ᱫᱚ ᱡᱟᱦᱮᱨ ᱜᱟᱲ ᱫᱚ ᱢᱩᱸᱰᱟᱹ ᱠᱚ ᱢᱮᱱᱟ, ᱥᱟᱨᱱᱟ ᱥᱛᱷᱟᱱ᱾ ᱥᱟᱨᱱᱟ ᱢᱟᱭᱟ ᱠᱚ ᱵᱚᱸᱜᱟᱭᱟ ᱢᱩᱸᱰᱟᱹ ᱦᱚᱲ ᱠᱚ, ᱚᱱᱟ ᱠᱚ ᱢᱮᱛᱟᱜᱼᱟ ᱥᱟᱨᱱᱟ ᱥᱛᱷᱚᱞ᱾ ᱦᱮᱸ᱾ ᱟᱵᱚ ᱡᱟᱦᱟᱸ ᱨᱮᱵᱚᱱ, ᱟᱵᱚ ᱠᱤ ᱥᱟᱨᱱᱟ ᱢᱟᱭᱟ ᱵᱚᱱ ᱵᱚᱸᱜᱟᱭᱟ? ᱢᱟᱭᱟ ᱫᱚ ᱵᱟᱹᱞᱤᱧ ᱢᱮᱱᱫᱟ᱾ ᱟᱫᱚ ᱤᱧ ᱩᱱᱤ ᱜᱚᱢᱠᱮᱧ ᱢᱮᱛᱟᱭ ᱠᱟᱱᱟ, ᱥᱟᱨᱱᱟᱢ ᱢᱮᱱᱮᱫ ᱛᱟᱵᱚᱱᱟ, ᱟᱹᱛᱷᱟᱹᱣᱲᱤᱭᱟᱹ ᱪᱮᱫᱟᱜ ᱮᱢ ᱢᱮᱱᱫᱟ? ᱥᱟᱨᱱᱟ ᱠᱟᱛᱷᱟ ᱜᱮ ᱥᱟᱱᱛᱟᱞᱤ ᱚᱵᱷᱤᱫᱷᱟᱱ ᱨᱮ ᱵᱟᱹᱱᱩᱜᱼᱟ᱾ ᱱᱚᱣᱟ ᱫᱤᱥᱚᱢ ᱨᱮ ᱤᱝᱨᱮᱡᱽ ᱠᱚ ᱦᱮᱡ ᱠᱟᱛᱮ ᱯᱤ ᱳ ᱵᱳᱰᱤᱝ ᱥᱟᱦᱮᱵ ᱟᱹᱰᱤ 5 ᱵᱷᱚᱞᱤᱭᱩᱢ ᱨᱮᱱᱟᱜ, ᱢᱚᱬᱮ ᱜᱚᱴᱟᱝ ᱵᱷᱚᱞᱤᱭᱩᱢ ᱨᱮᱱᱟᱜ ᱚᱵᱷᱤᱫᱷᱟᱱᱮ ᱵᱮᱱᱟᱣ ᱦᱚᱴᱚ ᱟᱠᱟᱫᱟ, ᱡᱟᱦᱟᱸ ᱚᱵᱷᱤᱫᱷᱟᱱ ᱫᱚ ᱥᱟᱱᱛᱟᱞᱤ ᱤᱭᱟᱹᱭ ᱵᱮᱱᱟᱣ ᱟᱠᱟᱫᱟ, ᱚᱱᱟᱨᱮ ᱚᱠᱟ ᱴᱷᱮᱱ ᱦᱚᱸ ᱥᱟᱨᱱᱟ ᱠᱟᱛᱷᱟ ᱚᱞ ᱜᱮ ᱵᱟᱹᱱᱩᱜᱼᱟ᱾ ᱛᱚ ᱟᱢ ᱚᱠᱟ ᱞᱮᱠᱟᱛᱮᱢ ᱞᱟᱹᱭᱫᱟ ᱡᱮ ᱟᱵᱚᱣᱟᱜ ᱡᱤᱵᱚᱱ ᱥᱟᱶᱛᱮ ᱥᱟᱨ ᱠᱷᱚᱱᱟᱜ ᱥᱟᱨᱱᱟᱢ ᱟᱹᱜᱩᱭᱮᱫᱟ, ᱟᱨ ᱥᱟᱨ ᱵᱤᱥ ᱠᱷᱚᱱᱟᱜ ᱥᱟᱨᱱᱟᱢ ᱟᱹᱜᱩᱭᱮᱫᱟ? ᱱᱚᱜᱼᱚ ᱱᱟ ᱡᱮᱢ ᱟᱹᱜᱩᱭᱮᱫᱟ, ᱱᱚᱣᱟ ᱫᱚ ᱢᱤᱫᱴᱟᱝ ᱟᱸᱫᱷᱟ ᱯᱟᱹᱛᱭᱟᱹᱣ ᱨᱮᱱᱟᱜ ᱡᱟᱭᱜᱟ ᱨᱮᱢ ᱥᱟᱱᱛᱟᱲᱮᱢ ᱴᱷᱮᱞᱟᱣᱮᱫ ᱵᱚᱱᱟ᱾ ᱚᱱᱟ ᱫᱚ ᱟᱵᱚᱣᱟᱜ ᱵᱟᱹᱱᱩᱜ ᱟᱠᱟᱫᱟ᱾ ᱟᱢ ᱥᱚᱡᱷᱮ ᱠᱟᱛᱷᱟ, ᱥᱟᱹᱨᱤ ᱠᱟᱛᱷᱟ ᱥᱚᱡᱷᱮ ᱛᱮ ᱨᱚᱲ ᱢᱮ, ᱡᱮ ᱤᱧ ᱫᱚ ᱵᱟᱹᱧ ᱵᱟᱰᱟᱭ ᱠᱟᱫᱟ, ᱤᱧ ᱡᱟᱦᱟᱸ ᱞᱮᱠᱟᱧ ᱵᱟᱰᱟᱭ ᱠᱟᱫᱟ ᱚᱱᱟ ᱫᱚ ᱡᱟᱹᱱᱤᱡ ᱠᱷᱟᱱ ᱥᱚᱴᱷᱤᱠ ᱵᱟᱝ ᱠᱟᱱᱟ᱾ ᱱᱚᱜᱼᱚ ᱱᱚᱣᱟ ᱠᱟᱛᱷᱟ ᱞᱮ ᱠᱚᱠᱚᱭ ᱠᱟᱱᱟ ᱟᱢ ᱴᱷᱮᱡ ᱠᱷᱚᱱᱟᱜ, ᱵᱚᱞᱮ ᱟᱹᱛᱷᱟᱹᱲᱤ ᱫᱚ ᱵᱟᱝ ᱞᱟᱹᱭ ᱞᱮᱠᱷᱟᱱ ᱜᱮ ᱱᱟᱯᱟᱭ᱾ ᱢᱟ, ᱤᱧ ᱫᱚ ᱟᱪᱪᱷᱟ ᱜᱚᱢᱠᱮ, ᱟᱹᱞᱤᱧ ᱠᱟᱹᱴᱤᱡ ᱞᱤᱧ ᱠᱩᱞᱤᱭᱟ, ᱟᱹᱞᱤᱧ᱾ ᱦᱮᱸ, ᱢᱟ, ᱢᱟ᱾ ᱱᱤᱭᱟᱹ ᱫᱚ ᱢᱟᱱᱮ ᱟᱹᱵᱤᱱᱟᱜ ᱞᱚᱡᱤᱠ ᱠᱟᱱᱟ ᱥᱮ ᱢᱟᱱᱮ ᱚᱱᱛᱮ ᱦᱚᱲ ᱨᱮᱱᱟᱜ, ᱚᱱᱛᱮᱱᱟᱜ ᱦᱚᱲᱟᱜ ᱞᱚᱡᱤᱠ ᱠᱟᱱᱟ? ᱛᱤᱥ ᱠᱚᱨᱮ ᱯᱮ ᱱᱟᱹᱭᱦᱟᱹᱨ ᱮᱫᱟ? ᱦᱟᱯᱮ ᱥᱮ, ᱦᱟᱯᱮ ᱥᱮ, ᱦᱟᱯᱮ ᱥᱮ᱾ ᱰᱟᱭᱞᱚᱜ ᱢᱟᱨ ᱞᱮᱠᱷᱟᱡ ᱵᱟᱭ ᱜᱟᱱᱚᱜᱼᱟ᱾ ᱩᱱᱤ ᱵᱟᱝ, ᱚᱱᱠᱟ ᱫᱚ ᱵᱟᱝ ᱜᱟᱱᱚᱜᱼᱟ, ᱚᱱᱠᱟ ᱫᱚ ᱵᱟᱝ ᱜᱟᱱᱚᱜᱼᱟ᱾ ᱨᱚᱲ ᱥᱟᱶ ᱫᱚ ᱨᱚᱲ ᱞᱮᱠᱟ ᱜᱮ ᱨᱚᱲ ᱞᱟᱜᱟᱜᱼᱟ᱾ ᱟᱢᱟᱜ ᱨᱚᱲ ᱟᱸᱡᱚᱢ ᱛᱮ ᱟᱨᱚ ᱛᱟᱭᱱᱚᱢ ᱫᱟᱨᱟᱢ ᱠᱚᱠᱚ ᱨᱚᱲᱟ, ᱱᱚᱝᱠᱟ ᱠᱚ ᱨᱚᱲ ᱮᱫᱟ ᱱᱩᱠᱩ᱾ ᱚᱱᱟ ᱨᱚᱲ ᱟᱞᱚᱢ ᱜᱳᱞᱢᱟᱞᱟ᱾ ᱨᱚᱲ ᱡᱟᱦᱟᱸ ᱠᱟᱱᱟ ᱥᱟᱱᱛᱟᱲᱟᱜ ᱨᱚᱲ, ᱥᱟᱱᱛᱟᱲ ᱞᱮᱠᱟ ᱨᱚᱲ ᱢᱮ᱾ ᱟᱪᱪᱷᱟ, ᱢᱩᱥᱠᱤᱞ, ᱩᱱᱤ ᱡᱟᱦᱟᱸ ᱞᱮᱠᱟ ᱵᱮᱥ ᱮ ᱵᱩᱡᱟ, ᱵᱟᱹᱲᱤᱡ ᱮ ᱵᱩᱡ ᱠᱷᱟᱡ ᱪᱮᱫ ᱞᱮᱠᱟ ᱦᱩᱭᱩᱜᱼᱟ? ᱵᱟᱝ, ᱵᱟᱝ, ᱟᱫᱚ ᱦᱟᱯᱮ, ᱮᱭ ᱱᱤᱥᱟᱠᱚᱨ ᱵᱟᱹᱵᱩ᱾ ᱟᱡ ᱵᱟᱹᱲᱤᱡ ᱮ ᱵᱩᱡ ᱫᱟᱲᱮᱭᱟᱜᱼᱟ᱾ ᱦᱮᱸ, ᱱᱤᱥᱟᱠᱚᱨ ᱵᱟᱹᱵᱩ, ᱮᱭ ᱱᱤᱥᱟᱠᱚᱨ ᱵᱟᱹᱵᱩ, ᱦᱟᱯᱮ ᱥᱮ᱾ ᱞᱟᱹᱭᱫᱤᱧ, ᱞᱟᱞᱴᱩ ᱵᱟᱹᱵᱩ, ᱟᱸᱡᱚᱢ ᱢᱮ, ᱞᱟᱞᱴᱩ ᱵᱟᱹᱵᱩ, ᱱᱤᱥᱟᱠᱚᱨ ᱵᱟᱹᱵᱩᱭ ᱞᱟᱹᱭᱫᱟ ᱡᱮ ᱟᱢ ᱫᱚ, ᱩᱱᱤ ᱫᱚ ᱵᱟᱦᱚᱧᱦᱟᱨ ᱫᱚ ᱵᱟᱝ ᱠᱟᱱ ᱛᱟᱢᱟᱭ, ᱵᱤᱱ ᱟᱞᱚᱢ, ᱟᱡ ᱮ ᱞᱟᱹᱭ ᱫᱟᱲᱮᱭᱟᱜᱼᱟ ᱵᱤᱱ, ᱢᱮᱱᱠᱷᱟᱱ ᱟᱢ ᱫᱚ ᱵᱤᱱ ᱟᱞᱚᱢ ᱢᱮᱛᱟᱭᱟ, ᱴᱷᱤᱠ ᱜᱮᱭᱟ? ᱵᱟᱝᱟ, ᱚᱱᱛᱮᱱᱟᱜ ᱱᱚᱛᱮᱱᱟᱜ ᱠᱟᱹᱴᱤᱡ ᱠᱟᱹᱴᱤᱡ ᱠᱟᱛᱷᱟ ᱰᱤᱥᱴᱮᱱᱥ ᱵᱷᱮᱜᱟᱨ ᱧᱚᱜᱚᱜᱼᱟ ᱱᱟᱜ, ᱦᱮᱸ? ᱦᱮᱸ, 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 ᱦᱮᱸ᱾ ᱟᱞᱮ ᱫᱚ ᱱᱟᱜ ᱱᱚᱛᱮ ᱵᱤᱱ ᱞᱮ ᱢᱮᱱ ᱫᱟᱲᱮᱭᱟᱜᱼᱟ, ᱟᱨ ᱢᱮ ᱡᱩᱫᱤ ᱞᱤᱧ ᱢᱮᱱᱮᱜᱼᱟ, ᱮᱱᱠᱷᱟᱱ ᱚᱱᱟ ᱫᱚ ᱦᱟᱹᱥᱩ ᱫᱷᱟᱨᱟ ᱠᱚᱣᱟ ᱱᱚᱛᱮ ᱨᱮᱫᱚ᱾ ᱪᱮᱫ ᱠᱚᱣᱟ? ᱪᱮᱦᱨᱟ ᱫᱷᱟᱨᱟ ᱵᱟᱭ ᱵᱩᱡᱷᱟᱹᱜᱼᱟ᱾ ᱪᱮᱦᱨᱟ? ᱢᱮ ᱡᱩᱫᱤ ᱞᱮ ᱢᱮᱱᱟ ᱱᱚᱛᱮ ᱨᱮᱫᱚ, ᱟᱪᱪᱷᱟ᱾ ᱟᱯᱮ ᱵᱟᱝᱜᱟᱞ ᱥᱮᱫ ᱫᱚ ᱱᱟᱜ ᱥᱤᱝᱜᱮᱞ ᱜᱮᱯᱮ ᱢᱮᱱᱟ᱾ ᱦᱮᱸ᱾ ᱟᱨ ᱱᱚᱛᱮ ᱫᱚ ᱵᱟᱠᱷᱟᱱ ᱱᱟᱜ ᱵᱮᱱ ᱵᱤᱱ ᱞᱤᱧ ᱢᱮᱱᱮᱜᱼᱟ, ᱮᱱᱠᱷᱟᱱ ᱵᱟᱦᱚᱧᱦᱟᱨ ᱞᱮᱠᱟ ᱯᱮ ᱢᱮᱱᱟ ᱱᱟᱜ᱾ ᱦᱮᱸ, ᱵᱟᱝ, ᱟᱪᱪᱷᱟ, ᱜᱚᱝᱠᱮ, ᱟᱢᱨᱮᱱ, ᱟᱢ ᱡᱩᱫᱤᱢ ᱱᱟᱹᱭᱦᱟᱹᱨ ᱟᱠᱟᱫ ᱛᱟᱵᱚᱱᱟ, ᱟᱢᱨᱮᱱ ᱵᱟᱦᱚᱧᱦᱟᱨ ᱫᱚ ᱪᱮᱫ ᱞᱮᱠᱟᱢ ᱢᱮᱛᱟᱭᱟ? ᱵᱟᱝᱟ, ᱵᱷᱟᱥᱟ ᱢᱟ ᱠᱤᱪᱷᱩ ᱠᱤᱪᱷᱩ ᱵᱟᱵᱟ, ᱵᱟᱵᱟ, ᱦᱟᱯᱮ ᱥᱮ, ᱤᱧ ᱪᱮᱫ ᱤᱧ ᱠᱩᱞᱤ ᱠᱮᱫ ᱢᱮ ᱛᱟᱵᱚᱱᱟ? ᱟᱢ ᱞᱟᱹᱭᱫᱟᱹᱧ, ᱟᱢ ᱵᱟᱦᱚᱧᱦᱟᱨ ᱢᱮ ᱪᱮᱫ ᱞᱮᱠᱟᱢ ᱦᱚᱦᱚᱣᱟᱭᱟ? ᱢᱟᱱᱮ, ᱦᱤᱡᱩᱜ ᱢᱮ ᱫᱮᱞᱟ ᱥᱮ ᱦᱤᱡᱩᱜ ᱵᱤᱱ ᱫᱮᱞᱟ, ᱚᱠᱟ ᱞᱮᱠᱟᱢ ᱦᱚᱦᱚᱣᱟᱭᱟ? ᱞᱟᱹᱭ ᱛᱟᱵᱚᱱ ᱢᱮ᱾ ᱵᱟᱦᱚᱧᱦᱟᱨᱤᱧ? ᱦᱳᱭ, ᱦᱳᱭ᱾ ᱩᱱᱤ ᱫᱚ ᱦᱟᱸᱜ ᱱᱚᱛᱮ ᱫᱚ ᱱᱚᱝᱠᱟ ᱜᱮᱞᱮ ᱢᱮᱱᱟ, ᱵᱤᱱ ᱜᱮᱞᱮ ᱢᱮᱱᱟ᱾ ᱟᱪᱪᱷᱟ, ᱵᱤᱱ ᱜᱮᱯᱮ ᱢᱮᱛᱟᱭᱟ᱾ ᱦᱟᱯᱮ, ᱦᱟᱯᱮ᱾ ᱟᱪᱪᱷᱟ, ᱵᱤᱱ ᱜᱮᱯᱮ ᱢᱮᱛᱟᱭᱟ᱾ ᱟᱨ ᱮᱨᱮᱞ ᱢᱮ ᱠᱚᱲᱟ ᱫᱚ ᱚᱠᱟ ᱞᱮᱠᱟᱢ ᱦᱚᱦᱚᱣᱟᱭᱟ? ᱩᱱᱤ ᱫᱚ ᱥᱤᱝᱜᱮᱞ ᱜᱮ᱾ ᱥᱤᱝᱜᱮᱞ ᱜᱮ᱾ ᱛᱟᱦᱞᱮ ᱥᱤᱝᱜᱮᱞ ᱜᱮᱢ ᱦᱚᱦᱚ ᱟᱫᱮᱭᱟ, ᱩᱱᱤ ᱫᱚ ᱵᱤᱱᱮᱢ ᱦᱚᱦᱚ ᱟᱫᱮᱭᱟ᱾ ᱛᱟᱦᱞᱮ ᱥᱟᱹᱜᱟᱹᱭ ᱫᱚ ᱥᱟᱹᱜᱟᱹᱭ ᱠᱷᱟᱹᱛᱤᱨ, ᱦᱟᱯᱮ, ᱦᱟᱯᱮ, ᱥᱟᱹᱜᱟᱹᱭ ᱠᱷᱟᱹᱛᱤᱨᱮᱢ ᱦᱚᱦᱚ ᱟᱫᱮᱭᱟ ᱥᱮ ᱮᱢᱱᱤ ᱜᱮᱢ ᱦᱚᱦᱚ ᱟᱫᱮᱭᱟ? ᱦᱟᱯᱮ, ᱦᱟᱯᱮ, ᱩᱱᱤ ᱫᱚ ᱥᱟᱹᱜᱟᱹᱭ ᱠᱷᱟᱹᱛᱤᱨᱮᱢ ᱦᱚᱦᱚ ᱟᱫᱮᱭᱟ ᱥᱮ ᱮᱢᱱᱤ ᱮᱭᱥᱮ ᱜᱮᱢ ᱦᱚᱦᱚ ᱟᱫᱮᱭᱟ? ᱚᱱᱟ ᱞᱟᱹᱭ ᱛᱟᱞᱟᱝ ᱢᱮ᱾ ᱚᱱᱟ ᱢᱟ ᱱᱟᱦᱟᱜ ᱢᱮᱱᱚᱜᱚᱜ ᱜᱮᱭᱟ, ᱤᱨᱤᱞᱤᱧ ᱦᱚᱸ ᱢᱮᱱᱚᱜᱚᱜ ᱜᱮᱭᱟ, ᱵᱟᱹᱠᱤ ᱱᱩᱭᱟᱜ ᱫᱚ ᱞᱟᱸᱫᱟ ᱠᱟᱛᱷᱟ ᱪᱟᱞᱟᱜᱼᱟ, ᱦᱟᱹᱱᱤᱭᱟᱜ ᱫᱚ ᱵᱟᱭ ᱪᱟᱞᱟᱜᱼᱟ᱾ ᱦᱟᱯᱮ, ᱞᱟᱹᱭ ᱠᱮᱫᱟᱢ ᱮᱨᱮᱞ ᱢᱮ ᱠᱚᱲᱟ ᱫᱚᱢ ᱞᱟᱹᱭᱫᱟ ᱟᱹᱭ ᱜᱤᱧ ᱦᱚᱦᱚᱣᱟᱭᱟ, ᱮᱢᱱᱤ ᱜᱤᱧ ᱦᱚᱦᱚᱣᱟᱭᱟ, ᱟᱢ ᱤᱧ ᱜᱮ, ᱟᱨ ᱵᱟᱦᱚᱧᱦᱟᱨ ᱢᱮ ᱫᱚᱢ ᱦᱚᱦᱚᱣᱟᱭᱟ ᱵᱤᱱ ᱟᱛᱮᱫ᱾ ᱛᱟᱦᱞᱮ ᱮᱨᱮᱞ ᱢᱮ ᱠᱚᱲᱟ ᱪᱮᱫᱟᱜ ᱵᱟᱢ ᱵᱤᱱ ᱟᱫᱮᱭᱟ ᱜᱚᱝᱠᱮ? ᱟᱪᱪᱷᱟ, ᱚᱱᱛᱮ ᱚᱠᱟ ᱥᱮᱫ ᱠᱟᱛᱷᱟ ᱦᱟᱯᱮ, ᱦᱟᱯᱮ, ᱴᱷᱤᱠ ᱜᱮ ᱪᱟᱞᱟᱜ ᱠᱟᱱᱟ, ᱦᱟᱯᱮ ᱥᱮ᱾ ᱵᱟᱞᱮ ᱵᱤᱱ ᱟᱭᱟ ᱟᱞᱮ ᱫᱚ, ᱦᱮᱸ ᱥᱮ᱾ ᱦᱮᱸ᱾ ᱵᱟᱝᱟ, ᱟᱫᱚ ᱚᱱᱟ ᱫᱚ ᱥᱟᱹᱜᱟᱹᱭ, ᱧᱮᱞ ᱵᱤᱱ, ᱧᱮᱞ ᱵᱤᱱ, 40-50 ᱠᱤᱞᱳᱢᱤᱴᱟᱨ ᱨᱮ ᱥᱟᱹᱜᱟᱹᱭ ᱫᱚ ᱠᱟᱹᱴᱤᱡ ᱟᱪᱪᱷᱟ, ᱴᱷᱤᱠ ᱜᱮᱭᱟ, ᱴᱷᱤᱠ ᱜᱮᱭᱟ, ᱵᱟᱛᱟᱣ ᱦᱩᱭᱱᱟ ᱚᱱᱟ ᱫᱚ᱾ ᱱᱤᱛᱚᱜ ᱱᱩᱭ ᱞᱟᱞᱴᱩ ᱵᱟᱹᱵᱩ, ᱴᱷᱤᱠ ᱜᱮᱭᱟ, ᱞᱟᱞᱴᱩ ᱵᱟᱹᱵᱩ ᱡᱟᱦᱟᱸᱭ ᱠᱩᱞᱤᱭᱮᱫ ᱢᱮᱭᱟᱭ, ᱡᱟᱦᱟᱸᱭ ᱠᱩᱠᱞᱤ ᱠᱩᱞᱤᱭᱮᱫ ᱢᱮᱭᱟ, ᱚᱱᱟ ᱞᱟᱹᱭ ᱛᱟᱵᱚᱱ ᱢᱮ ᱠᱟᱹᱴᱤᱡ ᱢᱟ᱾ ᱢᱟ ᱞᱟᱞᱴᱩ ᱵᱟᱹᱵᱩ ᱞᱟᱹᱭ ᱢᱮ ᱢᱟ᱾ ᱟᱪᱪᱷᱟ, ᱤᱧᱤᱧ ᱢᱮᱱᱮᱫᱼᱟ ᱜᱚᱢᱠᱮ, ᱡᱮ ᱟᱢ ᱫᱚ ᱢᱟᱱᱮ ᱟᱢᱟᱜ ᱞᱚᱡᱤᱠ ᱠᱟᱱᱟ ᱥᱮ ᱢᱟᱱᱮ ᱚᱱᱛᱮ ᱨᱮᱱᱟᱜ ᱞᱚᱡᱤᱠ ᱠᱟᱱᱟ ᱱᱤᱭᱟᱹ ᱫᱚ? ᱡᱟᱦᱟᱸ ᱚᱱᱟ ᱠᱟᱛᱷᱟ ᱜᱮ, ᱦᱳᱭ, ᱦᱳᱭ᱾ ᱢᱟᱱᱮ ᱡᱤᱵᱚᱱ ᱥᱟᱶ ᱡᱮᱢ ᱡᱚᱲᱟᱣ ᱠᱟᱜᱼᱟ, ᱦᱮᱸ᱾ ᱱᱚᱛᱮᱱᱟᱜ, ᱱᱚᱛᱮᱱᱟᱜ᱾ ᱟᱪᱪᱷᱟ᱾ ᱢᱟᱱᱮ ᱟᱢᱟᱜ ᱠᱟᱛᱷᱟ ᱫᱚ ᱵᱟᱝ ᱠᱟᱱᱟ, ᱚᱱᱛᱮᱱᱟᱜ ᱞᱚᱡᱤᱠ ᱠᱟᱱᱟ, ᱛᱟᱭ ᱛᱚ? ᱦᱳᱭ, ᱦᱳᱭ, ᱦᱳᱭ᱾ ᱟᱪᱪᱷᱟ, ᱢᱟ ᱟᱨᱚ ᱚᱠᱚᱭ ᱯᱮ ᱠᱩᱠᱞᱤᱭᱮᱫ ᱛᱟᱵᱚᱱᱟ? ᱟᱪᱪᱷᱟ, ᱤᱧ ᱩᱱᱤ ᱠᱟᱛᱷᱟᱧ ᱞᱟᱹᱭ ᱫᱟ, ᱩᱱᱤ ᱵᱮᱱ ᱵᱤᱱ ᱠᱟᱛᱷᱟ ᱡᱚᱠᱷᱚᱱ ᱚᱸᱰᱮᱭ ᱞᱟᱹᱭ ᱠᱮᱫᱟ, ᱜᱩᱨᱩ ᱜᱚᱝᱠᱮᱭᱟᱜ ᱠᱟᱛᱷᱟ ᱵᱮᱱ ᱵᱤᱱ, ᱟᱪᱪᱷᱟ᱾ ᱠᱷᱚᱱᱰᱮᱱ ᱨᱮ ᱡᱚᱠᱷᱚᱱ ᱱᱚᱸᱰᱮᱭ ᱦᱮᱡ ᱞᱮᱱᱟ ᱜᱩᱨᱩ ᱜᱚᱝᱠᱮ, ᱩᱱᱤ ᱵᱷᱟᱥᱚᱱᱮ ᱮᱢ ᱞᱮᱫᱟ, ᱡᱮ ᱱᱚᱣᱟ ᱠᱚ, ᱚᱱᱟ 78 ᱥᱟᱞ ᱨᱮ ᱩᱱᱤᱭᱟᱜ ᱵᱷᱟᱥᱚᱱ ᱠᱚ ᱜᱟᱞᱢᱟᱨᱟᱣ ᱧᱩᱛᱩᱢ ᱛᱮ ᱨᱮᱠᱚᱨᱰᱤᱝ ᱢᱮᱱᱟᱜᱼᱟ ᱟᱨ ᱯᱩᱛᱷᱤ ᱨᱩᱯ ᱛᱮ ᱢᱮᱱᱟᱜᱼᱟ᱾ ᱚᱸᱰᱮ ᱢᱤᱫᱴᱟᱝ ᱦᱚᱸ ᱵᱮᱱ ᱵᱤᱱ ᱠᱟᱛᱷᱟ ᱵᱟᱭ ᱞᱟᱹᱭ ᱠᱟᱫᱟ᱾ ᱩᱱᱤ ᱞᱟᱹᱭ ᱠᱮᱫᱟᱭ ᱯᱳᱭᱞᱳ ᱨᱮᱜᱮ, ᱱᱚᱣᱟ ᱵᱟᱝᱞᱟ ᱫᱤᱥᱚᱢ ᱨᱮᱱ ᱮᱸᱜᱟᱧ ᱠᱚ, ᱟᱯᱩᱧ ᱠᱚ, ᱤᱧ ᱟᱯᱮ ᱛᱟᱞᱟᱨᱮ ᱥᱮᱴᱮᱨ ᱠᱟᱛᱮ ᱛᱮᱦᱮᱧ ᱟᱹᱰᱤ ᱨᱟᱹᱥᱠᱟᱹ, ᱟᱹᱰᱤ ᱠᱩᱥᱤᱧ ᱵᱩᱡᱽ ᱠᱮᱫᱟ᱾ ᱩᱱᱤ ᱛᱚ ᱵᱟᱭ ᱞᱟᱹᱭ ᱞᱮᱫᱟ ᱡᱮ ᱟᱹᱞᱤᱧ ᱞᱤᱧ ᱥᱮᱴᱮᱨ ᱟᱠᱟᱱᱟ ᱟᱯᱮᱭᱟᱜ ᱵᱟᱝᱞᱟ ᱫᱤᱥᱚᱢ ᱨᱮ, ᱟᱹᱞᱤᱧ ᱟᱯᱮ ᱠᱚ ᱧᱮᱞ ᱠᱟᱛᱮ ᱟᱹᱰᱤ ᱨᱟᱹᱥᱠᱟᱹ ᱞᱤᱧ ᱵᱩᱡᱽ ᱠᱮᱫᱟ᱾ ᱵᱟᱝᱟ᱾ ᱦᱮᱸ᱾ ᱟᱫᱚ ᱩᱱᱤ ᱛᱚ ᱩᱲᱤᱥᱥᱟ ᱫᱤᱥᱚᱢ ᱨᱮᱱ ᱛᱚ ᱜᱩᱨᱩ ᱠᱟᱱᱟᱭ ᱛᱚ, ᱩᱲᱤᱥᱥᱟ ᱫᱤᱥᱚᱢ ᱨᱮᱱ ᱜᱩᱨᱩ ᱠᱟᱱᱟᱭ ᱛᱚ᱾ ᱜᱩᱨᱩᱣᱟᱜ ᱠᱟᱛᱷᱟ ᱫᱚ ᱟᱯᱮ ᱫᱚ ᱱᱚᱣᱟ ᱚᱸᱰᱮ ᱩᱱᱤ ᱠᱤ ᱞᱟᱹᱭ ᱠᱮᱫᱟ ᱠᱳᱱᱳ ᱫᱤᱱ ᱵᱮᱱ ᱵᱤᱱ? ᱟᱞᱮ ᱨᱮᱠᱚᱨᱰ ᱢᱮᱱᱟᱜᱼᱟ ᱱᱚᱰᱮ, ᱩᱱᱤ ᱡᱟᱦᱟᱸᱭ ᱵᱷᱟᱥᱚᱱ ᱠᱟᱫᱟ, ᱩᱞᱴᱟᱹ ᱯᱟᱞᱴᱟ ᱞᱟᱹᱭ ᱞᱮᱠᱷᱟᱱ ᱜᱩᱨᱩ ᱜᱚᱢᱠᱮᱭᱟᱜ ᱚᱱᱟ ᱵᱟᱝ, ᱢᱟᱲᱟᱝᱟᱜ ᱫᱚ ᱱᱟᱦᱟᱜ, ᱢᱟᱲᱟᱝ ᱥᱮᱫᱟᱜ ᱠᱟᱛᱷᱟ ᱵᱟᱹᱞᱤᱧ ᱢᱮᱱᱮᱜᱼᱟ, ᱱᱚᱛᱮ ᱯᱮ ᱦᱤᱡᱩᱜᱼᱟ ᱪᱮ, ᱱᱚᱛᱮ ᱫᱚ ᱱᱚᱝᱠᱟ ᱜᱮᱠᱚ ᱨᱚᱲᱟ, ᱟᱞᱮ ᱥᱮᱫ ᱫᱚ ᱱᱚᱝᱠᱟ ᱜᱮᱠᱚ ᱵᱮᱵᱚᱦᱟᱨᱟ᱾